ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵᱚᱜ ᱠᱟᱱᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱵᱟᱦᱟ ᱥᱮᱨᱮᱧ ᱟᱛᱮᱫ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱛᱟᱦᱟᱨᱮ ᱛᱟᱱᱟᱱᱟ ᱛᱨᱟᱱᱟ ᱛᱟᱦᱟᱨᱮ ᱛᱟᱨᱮ, ᱛᱟᱦᱟᱨᱮ ᱛᱟᱱᱟᱱᱟ ᱛᱨᱟᱱᱟ ᱛᱟᱦᱟᱨᱮ ᱛᱟᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ, ᱛᱟᱦᱟᱨᱮ ᱛᱟᱱᱟᱱᱟ ᱛᱨᱟᱱᱟ ᱱᱟᱱᱟ ᱨᱮ᱾ ᱠᱩᱞᱦᱤ ᱫᱷᱩᱲᱤ ᱨᱮᱫᱚ ᱪᱮᱞᱮ ᱯᱟᱸᱡᱟ, ᱠᱩᱞᱦᱤ ᱫᱷᱩᱲᱤ ᱨᱮᱫᱚ ᱪᱮᱞᱮ ᱯᱟᱸᱡᱟ, ᱰᱟᱦᱟᱨ ᱫᱷᱩᱲᱤ ᱨᱮᱫᱚ ᱟᱸᱡᱚᱢ ᱠᱮᱫ ᱛᱟᱵᱚᱱᱟᱯᱮ ᱵᱟᱦᱟ ᱥᱮᱨᱮᱧ, ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ᱾ ᱟᱨ ᱢᱤᱫ ᱜᱷᱟᱹᱲᱤᱡ ᱛᱟᱭᱚᱢ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱷᱩᱴᱟᱱ ᱨᱮᱭᱟᱜ ᱥᱚᱨᱵᱳᱪᱪᱚ ᱥᱚᱱᱢᱟᱱ The Order of the Druk Gyalpo ᱢᱟᱹᱱ ᱨᱮᱠᱚ ᱪᱷᱟᱹᱴᱭᱟᱹᱨ ᱠᱮᱫᱮᱭᱟ᱾ ᱵᱷᱟᱨᱚᱛ ᱟᱨ ᱵᱷᱩᱴᱟᱱ ᱫᱤᱥᱚᱢ ᱠᱤᱱ ᱢᱩᱫᱽᱨᱮ ᱥᱟᱹᱜᱟᱹᱭ ᱟᱨᱦᱚᱸ ᱠᱮᱱᱮᱴᱮᱡ ᱠᱟᱜ ᱨᱮ ᱛᱮᱦᱮᱧ ᱟᱭᱢᱟ ᱜᱚᱴᱟᱝ ᱪᱩᱠᱛᱟᱹ ᱥᱩᱦᱤ ᱛᱚᱯᱚᱞ ᱟᱠᱟᱱᱟ᱾ ᱵᱷᱟᱨᱚᱛ ᱨᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱵᱷᱩᱴᱟᱱ ᱨᱮᱱ ᱢᱟᱨᱟᱝ ᱢᱚᱱᱛᱨᱤ ᱢᱟᱱᱚᱛᱟᱱ ᱥᱮᱨᱤᱝ ᱴᱳᱵᱜᱮ ᱛᱟᱹᱠᱤᱱ ᱥᱮᱴᱮᱨ ᱛᱟᱦᱮᱱ ᱨᱮ ᱱᱚᱣᱟ ᱪᱩᱠᱛᱟᱹ ᱠᱚᱫᱚ ᱥᱩᱦᱤ ᱛᱚᱯᱚᱞ ᱟᱠᱟᱱᱟ᱾ ᱞᱟᱹᱭ ᱛᱚᱨᱟ ᱞᱮᱠ ᱠᱟᱱᱟ, ᱢᱟᱨᱟᱝ ᱢᱚᱱᱛᱨᱤ ᱫᱚ ᱵᱟᱨᱥᱤᱧ ᱨᱮᱱᱟᱜ ᱥᱟᱸᱜᱷᱟᱨ ᱨᱮ ᱛᱮᱦᱮᱧ ᱥᱮᱛᱟᱜ ᱜᱮ ᱵᱷᱩᱴᱟᱱ ᱛᱮᱭ ᱢᱚᱦᱰᱟ ᱟᱠᱟᱱᱟ᱾ ᱫᱟᱨᱟᱠᱟᱱ ᱞᱳᱠᱥᱚᱵᱷᱟ ᱵᱟᱪᱷᱱᱟᱣ ᱨᱮᱭᱟᱜ ᱯᱳᱭᱞᱳ ᱠᱷᱮᱯ ᱨᱮ ᱞᱟᱹᱜᱤᱫ ᱛᱮ ᱨᱟᱹᱥᱤᱭᱟᱹ ᱦᱮᱯᱮᱨᱤᱭᱟᱹ ᱥᱟᱠᱟᱢ ᱡᱚᱢᱟ ᱮᱢᱚᱜ ᱯᱚᱨᱵᱚ ᱮᱛᱚᱦᱚᱵ ᱟᱠᱟᱱᱟ᱾ ᱨᱟᱡᱽᱟᱹᱨᱤ ᱫᱚᱞ ᱠᱚᱦᱚᱸ ᱟᱹᱰᱤ ᱠᱟᱡᱟᱠ ᱛᱮ ᱯᱨᱚᱪᱟᱨ ᱠᱟᱹᱢᱤ ᱦᱚᱸᱠᱚ ᱮᱛᱚᱦᱚᱵ ᱟᱠᱟᱫᱟ᱾ ᱢᱚᱭᱱᱟᱜᱩᱲᱤ, ᱱᱟᱨᱟᱭᱚᱱᱜᱚᱲ, ᱜᱚᱝᱜᱟᱨᱟᱢᱯᱩᱨ, ᱵᱚᱥᱤᱨᱦᱟᱴ ᱛᱟᱭᱚᱢ ᱯᱩᱨᱵᱚ ᱵᱚᱨᱫᱷᱚᱢᱟᱱ ᱨᱮᱭᱟᱜ ᱠᱟᱴᱩᱣᱟ ᱨᱮ ᱫᱚᱞ ᱨᱤᱱ ᱨᱟᱹᱥᱤᱭᱟᱹ ᱦᱟᱜ ᱥᱟᱯᱳᱨᱴ ᱨᱮ ᱡᱚᱢᱮᱞᱟᱭ ᱮ ᱠᱚᱨᱟᱣ ᱠᱮᱫᱟ ᱛᱨᱤᱱᱚᱢᱩᱞ ᱠᱚᱝᱜᱨᱮᱥ ᱨᱮᱱ ᱥᱟᱫᱷᱟᱨᱚᱱ ᱥᱚᱢᱯᱟᱫᱚᱠ ᱚᱵᱷᱤᱥᱮᱠ ᱵᱮᱱᱟᱨᱡᱤ᱾ ᱵᱤᱡᱮᱯᱤ ᱨᱮᱱ ᱨᱟᱡᱽᱡᱚ ᱥᱚᱵᱷᱟᱯᱚᱛᱤ ᱥᱩᱠᱟᱱᱛᱚ ᱢᱚᱡᱩᱢᱫᱟᱨ ᱦᱚᱸ ᱛᱮᱦᱮᱧ ᱵᱟᱞᱩᱨᱜᱷᱟᱴ ᱨᱮ ᱥᱚᱵᱷᱟᱭ ᱠᱚᱨᱟᱣ ᱠᱮᱫᱟ᱾ ᱯᱨᱚᱫᱮᱥ ᱠᱚᱝᱜᱨᱮᱥ ᱥᱚᱵᱷᱟᱯᱚᱛᱤ ᱚᱫᱷᱤᱨ ᱨᱚᱧᱡᱚᱱ ᱪᱳᱣᱫᱷᱩᱨᱤ ᱦᱚᱸ ᱵᱚᱦᱚᱨᱚᱢᱯᱩᱨ ᱨᱮ ᱵᱷᱳᱨ ᱯᱨᱚᱪᱟᱨ ᱨᱮᱭ ᱥᱮᱞᱮᱫ ᱟᱠᱟᱱᱟ ᱢᱮᱱᱛᱮ ᱵᱟᱰᱟᱭ ᱟᱠᱟᱱᱟ᱾ ᱥᱮᱪᱮᱫ ᱠᱷᱮᱛᱨᱚ ᱨᱮ ᱱᱤᱭᱳᱜᱽ ᱫᱩᱨᱱᱤᱛᱤ ᱛᱚᱫᱚᱱᱛ ᱨᱮ ᱤᱰᱤ ᱛᱮᱦᱮᱧ ᱯᱚᱱᱚᱛ ᱨᱮᱱ ᱢᱚᱱᱛᱨᱤ ᱢᱟᱱᱚᱛᱟᱱ ᱪᱚᱱᱫᱨᱚᱱᱟᱛᱷ ᱥᱤᱱᱦᱟ ᱟᱜ ᱚᱲᱟᱜ ᱠᱚ ᱛᱚᱞᱞᱟᱥᱤ ᱥᱟᱶᱛᱮ ᱠᱚ ᱡᱮᱨᱟᱭᱮ ᱠᱟᱱᱟ᱾ ᱤᱰᱤ ᱟᱜ ᱠᱷᱚᱵᱚᱨ ᱨᱮ ᱵᱟᱰᱟᱭ ᱟᱠᱟᱱᱟ, ᱵᱤᱨᱵᱷᱩᱢ ᱡᱮᱞᱟ ᱨᱮ ᱢᱟᱪᱮᱫ ᱢᱟᱪᱮᱛᱟᱹᱱᱤ ᱵᱟᱦᱟᱞᱤ ᱨᱮ ᱟᱹᱰᱤ ᱡᱳᱨ ᱫᱩᱨᱱᱤᱛᱤ ᱦᱩᱭ ᱟᱠᱟᱱᱟ᱾ ᱛᱚᱫᱚᱱᱛᱚ ᱨᱮ ᱩᱱᱤᱭᱟᱜ ᱧᱩᱛᱩᱢ ᱨᱟᱠᱟᱵ ᱟᱠᱟᱱᱟ᱾ ᱱᱤᱭᱳᱜᱽ ᱫᱩᱨᱱᱤᱛᱤ ᱢᱟᱢᱞᱟ ᱨᱮ ᱤᱰᱤ ᱛᱮᱦᱮᱧ ᱠᱳᱞᱠᱟᱛᱟ ᱨᱮᱭᱟᱜ ᱢᱚᱬᱮ ᱜᱚᱴᱟᱝ ᱡᱟᱭᱜᱟ ᱨᱮᱠᱚ ᱛᱚᱞᱟᱥᱤᱭᱮᱫ ᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱥᱤᱠᱠᱷᱚᱠ ᱱᱤᱭᱳᱜᱽ ᱫᱩᱨᱱᱤᱛᱤ ᱢᱟᱢᱞᱟ ᱨᱮ ᱥᱤᱟᱭᱰᱤ ᱫᱚ ᱥᱠᱩᱞ ᱥᱟᱨᱵᱷᱤᱥ ᱠᱚᱢᱤᱥᱚᱱ ᱨᱮᱱ ᱩᱛᱛᱚᱨ ᱟᱨ ᱯᱚᱥᱪᱤᱢᱟᱧᱪᱚᱞ ᱨᱮᱱ ᱢᱟᱨᱮᱱ ᱪᱮᱭᱟᱨᱢᱮᱱ ᱥᱮᱠᱷ ᱥᱤᱨᱟᱡᱽ ᱩᱫᱽᱫᱤᱱ ᱠᱚ ᱜᱨᱮᱯᱛᱟᱨ ᱟᱠᱟᱫᱮᱭᱟ᱾ ᱟᱹᱰᱤ ᱫᱤᱱ ᱱᱤᱠᱷᱳᱡᱽ ᱛᱟᱭᱚᱢ ᱦᱚᱞᱟᱱᱚᱜ ᱩᱱᱤ ᱠᱚ ᱜᱨᱮᱯᱛᱟᱨ ᱟᱠᱟᱫᱮᱭᱟ᱾ ᱤᱰᱤ ᱫᱚ ᱟᱵᱜᱟᱨᱤ ᱱᱤᱛᱤ ᱠᱮᱞᱮᱝᱠᱟᱨᱤ ᱢᱟᱢᱞᱟ ᱨᱮ ᱫᱤᱞᱞᱤ ᱨᱮᱱ ᱢᱩᱠᱷᱭᱚᱢᱚᱱᱛᱨᱤ ᱟᱢ ᱟᱫᱢᱤ ᱯᱟᱨᱴᱤ ᱞᱤᱰᱟᱨ ᱢᱟᱱᱚᱛᱟᱱ ᱚᱨᱚᱵᱤᱱᱫ ᱠᱮᱡᱨᱤᱣᱟᱞ ᱠᱚ ᱜᱨᱮᱯᱛᱟᱨ ᱠᱟᱠᱟᱫᱮᱛᱮ ᱛᱨᱤᱱᱚᱢᱩᱞ ᱠᱚᱝᱜᱨᱮᱥ ᱥᱤᱨᱟᱹ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱚᱱᱟ ᱨᱮᱭᱟᱜ ᱠᱚᱰᱨᱟᱭ ᱵᱤᱨᱳᱫᱷᱤ ᱟᱠᱟᱫᱟ᱾ ᱛᱮᱦᱮᱧ ᱮᱠᱥ ᱦᱮᱱᱰᱮᱞ ᱨᱮ ᱢᱤᱫ ᱵᱟᱨᱛᱮ ᱨᱮ ᱟᱡ ᱫᱚ ᱠᱮᱡᱨᱤᱣᱟᱞ ᱨᱮᱱ ᱚᱲᱟᱜ ᱜᱚᱢᱠᱮ ᱥᱚᱢᱚᱵᱮᱫᱚᱱᱟᱭ ᱡᱟᱱᱟᱣ ᱠᱟᱛᱮ ᱩᱱᱤᱭᱟᱜ ᱯᱟᱥ ᱨᱮᱱ ᱛᱟᱦᱮᱱ ᱨᱮᱱᱟᱜ ᱟᱥᱣᱟᱥ ᱮ ᱮᱢᱟ ᱠᱟᱣᱫᱮᱭᱟ᱾ ᱦᱟᱞᱮᱜᱮ ᱦᱩᱭᱮᱱ ᱜᱟᱨᱰᱮᱱ ᱨᱤᱪ ᱨᱮ ᱵᱮᱟᱹᱱᱛᱮ ᱛᱮᱭᱟᱨ ᱟᱠᱟᱱ ᱟᱭᱢᱟ ᱛᱟᱞᱟ ᱚᱲᱟᱜ ᱨᱟᱹᱯᱩᱫ ᱧᱩᱨᱦᱟᱹ ᱛᱮᱱᱛᱮ ᱵᱷᱳᱨ ᱥᱮᱫ ᱛᱮ ᱟᱨᱦᱚᱸ ᱢᱤᱫ ᱦᱚᱲᱟᱜ ᱜᱚᱡ ᱢᱟᱹᱲᱤ ᱩᱫᱽᱫᱷᱟᱹᱨ ᱟᱠᱟᱱᱟ᱾ ᱱᱚᱣᱟ ᱱᱤᱭᱟᱹ ᱚᱱᱟ ᱜᱷᱚᱴᱚᱱ ᱨᱮ ᱜᱚᱡ ᱞᱮᱠᱷᱟ ᱦᱩᱭ ᱮᱱᱟ 11 ᱡᱚᱱᱟ᱾ ᱱᱚᱛᱮ ᱠᱳᱞᱠᱟᱛᱟ ᱦᱟᱭ ᱠᱳᱨᱴ ᱨᱮᱱ ᱥᱤᱨᱟᱹ ᱵᱤᱪᱟᱹᱨᱤᱭᱟᱹ ᱰᱤᱵᱤᱥᱚᱱ ᱵᱮᱧᱪ ᱜᱟᱨᱰᱮᱱ ᱨᱤᱪ ᱜᱷᱚᱴᱚᱱ ᱨᱮ ᱯᱚᱱᱚᱛ ᱥᱚᱨᱠᱟᱨ ᱴᱷᱮᱱ ᱨᱤᱯᱳᱨᱴ ᱮ ᱛᱚᱞᱚᱵ ᱟᱠᱟᱫᱟ᱾ ᱛᱮᱦᱮᱧ ᱫᱚ ᱡᱮᱜᱮᱛ ᱫᱟᱜ ᱢᱟᱦᱟ ᱥᱮ ᱵᱤᱥᱥᱚ ᱡᱚᱞᱚ ᱫᱤᱵᱚᱥ᱾ ᱱᱟᱯᱟᱭ ᱧᱩ ᱫᱟᱜ ᱨᱮᱱᱟᱜ ᱜᱩᱨᱩᱛᱛᱚ ᱤᱫᱤ ᱠᱟᱛᱮ ᱢᱟᱹᱱᱢᱤ ᱠᱚ ᱪᱮᱸᱜᱷᱟᱣ ᱨᱟᱠᱟᱵ ᱨᱮ ᱯᱨᱚᱛᱤ ᱵᱚᱪᱷᱚᱨ 22 ᱢᱟᱨᱪ ᱢᱟᱦᱟ ᱫᱚ ᱡᱚᱞᱚ ᱫᱤᱵᱚᱥ ᱦᱤᱥᱟᱹᱵ ᱛᱮ ᱯᱟᱞᱟᱣ ᱦᱤᱡᱩᱜ ᱠᱟᱱᱟ᱾ ᱱᱮᱥᱟᱜ ᱡᱚᱞᱚ ᱫᱤᱵᱚᱥ ᱨᱮᱭᱟᱜ ᱢᱩᱬᱩᱫ ᱵᱷᱟᱵᱽᱱᱟ ᱫᱚ ᱥᱟᱱᱛᱤ ᱳ ᱥᱚᱢᱨᱤᱫᱽᱫᱷᱤᱨ ᱡᱚᱱᱱᱚ ᱡᱚᱞ᱾ ᱯᱚᱱᱚᱛ ᱨᱮ ᱯᱩᱭᱞᱩ ᱠᱷᱮᱯ ᱨᱮᱭᱟᱜ ᱵᱟᱪᱷᱱᱟᱣ ᱨᱮ ᱞᱟᱹᱜᱤᱫ ᱛᱮ ᱢᱳᱴ ᱛᱩᱨᱩᱭ ᱡᱚᱱᱟ ᱛᱩᱱᱩᱠᱷᱤᱭᱟᱹ ᱥᱮ ᱯᱚᱨᱡᱚᱵᱮᱠᱠᱷᱚᱠ ᱮᱸᱫᱽᱨᱟᱭᱚᱜ ᱯᱚᱱᱚᱛ ᱛᱮᱠᱚ ᱦᱤᱡᱩᱜ ᱠᱟᱱᱟ᱾ ᱩᱱᱠᱩ ᱢᱩᱫᱽᱨᱮ ᱯᱮ ᱡᱚᱱᱟ ᱫᱚ ᱥᱟᱫᱷᱟᱨᱚᱱ ᱯᱚᱨᱡᱚᱵᱮᱠᱠᱷᱚᱠ ᱟᱨ ᱯᱮ ᱡᱚᱱᱟ ᱫᱚ ᱯᱩᱞᱤᱥ ᱯᱚᱨᱡᱚᱵᱮᱠᱠᱷᱚᱠ᱾ ᱢᱮᱱᱛᱚᱨᱟ ᱞᱮᱠ ᱠᱟᱱᱟ, ᱯᱩᱭᱞᱩ ᱠᱷᱮᱯ ᱨᱮᱫᱚ ᱯᱚᱱᱚᱛ ᱨᱮᱭᱟᱜ ᱯᱮᱭᱟ ᱟᱥᱚᱱ ᱠᱳᱪᱵᱤᱦᱟᱨ, ᱟᱞᱤᱯᱩᱨᱫᱩᱣᱟᱨ ᱟᱨ ᱡᱚᱞᱯᱟᱭᱜᱩᱲᱤ ᱨᱮ ᱵᱷᱳᱴ ᱟᱛᱟᱝᱚᱜᱼᱟ 19 ᱮᱯᱨᱤᱞ᱾ ᱵᱤᱦᱟᱨ ᱨᱮᱭᱟᱜ ᱥᱩᱯᱳᱞᱳ ᱡᱮᱞᱟ ᱨᱮ ᱠᱳᱥᱤ ᱱᱟᱹᱭ ᱪᱮᱛᱟᱱ ᱨᱮ ᱛᱮᱭᱟᱨᱚᱜ ᱠᱟᱱ ᱯᱚᱦᱚᱞ ᱨᱮᱭᱟᱜ ᱢᱤᱫᱴᱟᱝ ᱥᱞᱮᱵ ᱨᱟᱹᱯᱩᱫ ᱧᱩᱨᱦᱟᱹᱭᱮᱱ ᱠᱷᱟᱱ ᱢᱤᱫ ᱡᱚᱱᱟᱭ ᱜᱚᱡ ᱟᱠᱟᱱᱟ ᱟᱨ 10 ᱡᱚᱱᱟ ᱟᱹᱰᱤ ᱡᱳᱨ ᱠᱚ ᱡᱚᱠᱷᱚᱢ ᱟᱠᱟᱱᱟ᱾ ᱟᱨᱦᱚᱸ ᱛᱩᱨᱩᱭ ᱡᱚᱱᱟ ᱠᱟᱹᱢᱤᱭᱟᱹ ᱟᱴᱠᱚᱴ ᱨᱮ ᱦᱮᱱᱟᱜ ᱠᱚᱣᱟ ᱢᱮᱱᱛᱮ ᱢᱚᱱᱮᱜ ᱠᱟᱱᱟ᱾ ᱡᱚᱠᱷᱚᱢ ᱥᱟᱱᱟᱢ ᱠᱚᱜᱮ ᱦᱟᱥᱯᱟᱛᱟᱞ ᱛᱮᱠᱚ ᱤᱫᱤ ᱟᱠᱟᱫ ᱠᱚᱣᱟ᱾ ᱩᱫᱽᱫᱷᱟᱹᱨ ᱠᱟᱹᱢᱤ ᱫᱚ ᱪᱟᱞᱟᱜ ᱠᱟᱱᱟ ᱢᱮᱱᱛᱮ ᱵᱟᱰᱟᱭ ᱟᱠᱟᱱᱟ᱾ ᱡᱚᱢᱤ ᱫᱚᱠᱷᱚᱞ ᱥᱟᱶᱛᱮ ᱟᱭᱢᱟ ᱞᱟᱹᱞᱤᱥ ᱛᱮ ᱚᱸᱰᱮᱱ ᱦᱚᱲ ᱠᱚᱣᱟᱜ ᱵᱤᱠᱠᱷᱳᱵᱷ ᱢᱤᱪᱷᱤᱞ ᱤᱫᱤ ᱠᱟᱛᱮ ᱩᱛᱛᱚᱨ 24 ᱯᱚᱨᱜᱚᱱᱟ ᱨᱮᱭᱟᱜ ᱥᱚᱱᱫᱮᱥᱠᱷᱟᱞᱤ ᱨᱮᱱᱟᱜ ᱚᱵᱚᱥᱛᱷᱟ ᱨᱟᱸᱜᱟᱣ ᱟᱠᱟᱱᱟ᱾ ᱥᱚᱱᱫᱮᱥᱠᱷᱟᱞᱤ 2 ᱱᱚᱢᱵᱚᱨ ᱵᱞᱚᱠ ᱡᱮᱞᱤᱭᱟᱠᱷᱟᱞᱤ ᱜᱨᱟᱢ ᱯᱚᱧᱪᱟᱭᱮᱛ ᱞᱟᱞᱠᱟᱪᱷᱟᱨᱤ ᱮᱞᱟᱠᱟ ᱨᱮᱱ ᱮᱨᱮᱥᱴ ᱠᱟᱱᱮ ᱛᱨᱤᱱᱚᱢᱩᱞ ᱠᱚᱝᱜᱨᱮᱥ ᱱᱮᱛᱟ ᱥᱤᱵ ᱯᱨᱚᱥᱟᱫᱽ ᱦᱟᱡᱽᱨᱟ ᱨᱮᱱ ᱪᱮᱞᱟ ᱥᱮ ᱚᱱᱩᱜᱟᱢᱤ ᱠᱚᱭᱮᱠ ᱡᱚᱱᱟ ᱯᱨᱟᱭ 100 ᱡᱚᱱᱟ ᱪᱟᱹᱥᱤ ᱠᱚ ᱴᱷᱮᱱ ᱠᱷᱚᱱ ᱡᱳᱨ ᱠᱟᱛᱮ ᱡᱚᱢᱤ ᱫᱟᱠᱷᱚᱞ ᱠᱟᱛᱮ ᱵᱷᱮᱲᱤᱭ ᱵᱮᱱᱟᱣ ᱟᱠᱟᱫᱟ ᱢᱮᱱᱛᱮ ᱞᱟᱹᱞᱤᱥ᱾ ᱥᱟᱶ ᱥᱟᱶᱛᱮ ᱱᱟᱹᱭ ᱰᱷᱤᱯ ᱠᱚᱨᱮ ᱦᱮᱱᱟᱜ ᱢᱮᱱᱜᱨᱳᱵᱷ ᱫᱷᱚᱝᱥᱚ ᱠᱟᱛᱮ ᱦᱚᱸ ᱪᱟᱞᱟᱜ ᱠᱟᱱᱟ᱾ ᱯᱷᱤᱥᱟᱨᱤ ᱛᱮᱭᱟᱨ ᱨᱮᱱᱟᱜ ᱠᱟᱹᱢᱤ᱾ ᱞᱟᱹᱞᱤᱥ ᱡᱟᱱᱟᱣ ᱠᱟᱛᱮ ᱦᱚᱸ ᱪᱮᱫ ᱦᱚᱸ ᱵᱟᱝ ᱦᱩᱭ ᱠᱟᱱᱛᱮ ᱛᱮᱦᱮᱧ ᱵᱟᱥᱤᱱᱫᱟ ᱠᱚ ᱞᱟᱞᱠᱩᱴᱷᱤ ᱮᱞᱟᱠᱟ ᱨᱮ ᱯᱞᱮᱠᱟᱨᱰ ᱟᱛᱮᱫ ᱦᱚᱨ ᱨᱮ ᱴᱟᱭᱟᱨ ᱫᱷᱚᱨᱟᱣ ᱠᱟᱛᱮ ᱵᱤᱠᱠᱷᱳᱵᱷ ᱠᱚ ᱩᱫᱩᱜ ᱠᱮᱫᱟ᱾ ᱫᱚᱠᱠᱷᱤᱱ ᱵᱚᱝᱜᱚ ᱨᱮ ᱜᱟᱯᱟ ᱠᱷᱚᱱ ᱦᱚᱭ ᱦᱤᱸᱥᱤᱫ ᱥᱟᱹᱵᱤᱠᱚᱜᱼᱟ ᱢᱮᱱᱛᱮ ᱦᱚᱭ ᱦᱤᱸᱥᱤᱫ ᱫᱚᱯᱛᱚᱨᱮ ᱥᱚᱫᱚᱨ ᱟᱠᱟᱫᱟ᱾ ᱩᱛᱛᱚᱨ ᱵᱚᱝᱜᱚ ᱨᱮᱫᱚ ᱜᱟᱯᱟ ᱦᱚᱸ ᱡᱷᱤᱯᱤᱨ ᱡᱷᱚᱢᱚᱨ ᱡᱟᱹᱲᱤ ᱨᱮᱱᱟᱜ ᱟᱵᱷᱟᱥ ᱮ ᱮᱢ ᱟᱠᱟᱫᱟ᱾ ᱥᱟᱶᱛᱮ 30 ᱠᱷᱚᱱ 40 ᱠᱤᱞᱳᱢᱤᱴᱟᱨ ᱨᱮᱥᱛᱮ ᱦᱟᱫᱟᱨ ᱦᱚᱭ ᱦᱚᱸ ᱚᱴᱟᱝ ᱥᱮᱱ ᱫᱟᱲᱮᱭᱟᱜᱼᱟ᱾ ᱤᱰᱮᱱ ᱨᱮ ᱜᱟᱯᱟᱱᱚᱜ IPL ᱟᱜ ᱟᱠᱚᱣᱟᱜ ᱯᱩᱭᱞᱩ ᱢᱮᱪ ᱨᱮ ᱠᱳᱞᱠᱟᱛᱟ ᱱᱟᱭᱤᱴ ᱨᱟᱭᱰᱟᱨᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱧᱟᱯᱟᱢ ᱠᱟᱱᱟ᱾ ᱧᱮᱧᱮᱞᱤᱭᱟᱹ ᱠᱚᱣᱟᱜ ᱥᱩᱵᱤᱫᱷᱟ ᱨᱮ ᱢᱮᱴᱨᱳ ᱨᱮᱞ ᱫᱚ ᱧᱮᱞ ᱢᱩᱪᱟᱹᱫ ᱨᱮ ᱵᱟᱨᱭᱟ ᱵᱟᱹᱲᱛᱤ ᱴᱨᱮᱱ ᱮ ᱪᱟᱞᱟᱣᱟ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱯᱨᱚᱠᱤᱛᱤ ᱨᱮᱭᱟᱜ ᱫᱷᱟᱱ ᱫᱷᱟᱥᱮᱨ᱾ ᱱᱚᱣᱟ ᱥᱟᱛᱟᱢ ᱵᱟᱵᱚᱛ ᱛᱮ ᱛᱷᱩᱛᱤ ᱛᱷᱩᱛᱤᱭᱮᱫᱟᱭ ᱛᱩᱯᱷᱟᱱ ᱦᱟᱸᱥᱫᱟ᱾ UNO ᱟᱜ ᱠᱟᱛᱷᱟ ᱞᱮᱠᱟᱛᱮ, ᱱᱮᱪᱟᱨᱟᱞ ᱰᱤᱡᱟᱥᱴᱟᱨ ᱫᱚ ᱦᱩᱭᱩᱜ ᱠᱟᱱᱟ ᱯᱨᱚᱠᱤᱛᱤ ᱟᱨ ᱢᱟᱱᱣᱟ ᱠᱚᱣᱟᱜ ᱠᱟᱹᱢᱤ ᱫᱟᱨᱟᱭ ᱛᱮ ᱛᱮᱭᱟᱨᱚᱜ ᱠᱟᱱ ᱜᱷᱚᱴᱚᱱ ᱠᱚ, ᱡᱟᱦᱟᱸ ᱠᱷᱟᱹᱛᱤᱨ ᱡᱤᱣᱤ ᱡᱤᱵᱚᱱ ᱱᱟᱥᱟᱜᱼᱟ, ᱫᱷᱚᱱ ᱥᱚᱢᱯᱚᱛᱛᱤ ᱠᱚ ᱱᱚᱥᱴᱚᱜᱼᱟ, ᱥᱚᱢᱟᱡᱽ ᱟᱹᱨᱤ ᱟᱨ ᱠᱟᱹᱣᱰᱤ ᱟᱹᱨᱤ ᱨᱮᱱᱟᱜ ᱠᱷᱚᱛᱤ ᱦᱩᱭᱩᱜᱼᱟ, ᱢᱮᱱᱫᱚ ᱯᱚᱨᱤᱵᱮᱥ ᱥᱮ ᱥᱟᱪᱟᱨᱦᱮᱫ ᱨᱮᱱᱟᱜ ᱡᱟᱦᱟᱸ ᱜᱩᱱᱟᱹᱱ, ᱚᱱᱟ ᱵᱟᱹᱲᱤᱡ ᱩᱛᱟᱹᱨᱚᱜᱼᱟ᱾ ᱯᱨᱟᱠᱨᱤᱛᱤᱠ ᱫᱩᱨᱡᱳᱜᱽ ᱠᱚᱫᱚ ᱦᱩᱭᱩᱜ ᱠᱟᱱᱟ ᱵᱷᱩᱪᱟᱞ, ᱟᱜᱽᱱᱮᱭᱚᱜᱤᱨᱤ ᱨᱮᱱᱟᱜ ᱚᱜᱽᱱᱩᱛᱯᱟᱛ, ᱵᱩᱱᱱᱟᱹ ᱥᱮ ᱵᱟᱱ, ᱠᱷᱚᱨᱟ ᱥᱮ ᱟᱠᱟᱞ, ᱦᱮᱨᱤᱠᱮᱱ, ᱴᱚᱨᱱᱮᱰᱳ, ᱥᱩᱱᱟᱢᱤ, ᱜᱷᱩᱨᱱᱤᱡᱷᱚᱲ ᱥᱮ ᱦᱚᱭ ᱵᱟᱱᱰᱚ, ᱫᱟᱵᱟᱱᱚᱞ, ᱟᱭᱢᱟ ᱞᱮᱠᱟᱱ ᱜᱷᱚᱴᱚᱱᱟ ᱠᱚᱫᱚ ᱦᱩᱭᱩᱜ ᱠᱟᱱᱟ ᱯᱨᱚᱠᱤᱛᱤ ᱨᱮᱱᱟᱜ ᱵᱤᱯᱚᱫ, ᱡᱟᱦᱟᱸ ᱠᱚ ᱠᱷᱟᱹᱛᱤᱨ ᱜᱮᱥᱟᱭ ᱜᱮᱥᱟᱭ ᱢᱟᱹᱱᱢᱤ ᱢᱩᱦᱤᱢ ᱨᱮᱠᱚ ᱧᱩᱨᱩᱜᱼᱟ ᱟᱨ ᱠᱳᱴᱤ ᱠᱳᱴᱤ ᱴᱟᱠᱟ ᱨᱮᱱᱟᱜ ᱫᱷᱚᱱ ᱥᱚᱢᱯᱚᱛᱛᱤ, ᱚᱲᱟᱜ ᱫᱩᱣᱟᱹᱨ ᱡᱷᱚᱛᱚ ᱵᱮᱨᱵᱟᱫ ᱪᱟᱵᱟ ᱜᱚᱫᱚᱜᱼᱟ᱾ ᱟᱭᱢᱟ ᱞᱮᱠᱟᱱᱟᱜ ᱯᱨᱟᱠᱨᱤᱛᱤᱠ ᱫᱩᱨᱡᱳᱜᱽ ᱢᱩᱫᱽᱨᱮ ᱛᱮᱦᱮᱧᱟᱜ ᱜᱟᱞᱚᱪ ᱨᱮᱱᱟᱜ ᱥᱟᱛᱟᱢ ᱫᱚ ᱦᱩᱭᱩᱜ ᱠᱟᱱᱟ ᱵᱩᱱᱱᱟᱹ ᱟᱨ ᱵᱷᱩᱪᱟᱞ ᱤᱫᱤ ᱠᱟᱛᱮ᱾ ᱵᱩᱱᱱᱟᱹ ᱥᱮ ᱵᱟᱱ ᱫᱚ ᱱᱚᱣᱟ ᱜᱮ ᱢᱮᱱ ᱜᱟᱱᱚᱜᱼᱟ, ᱱᱟᱹᱭ ᱜᱟᱰᱟ ᱨᱮᱱᱟᱜ ᱫᱟᱜ ᱯᱮᱨᱮᱡ ᱠᱟᱛᱮ ᱵᱚᱦᱮᱡ ᱟᱬᱜᱚ ᱞᱮᱱᱠᱷᱟᱱ ᱚᱱᱟ ᱟᱲᱮ ᱯᱟᱥᱮ ᱨᱮᱱᱟᱜ ᱞᱟᱛᱟᱨ ᱡᱟᱭᱜᱟ ᱠᱚ ᱡᱷᱚᱛᱚ ᱫᱟᱜ ᱛᱮ ᱰᱩᱵᱩᱡ ᱩᱛᱟᱹᱨᱚᱜᱼᱟ᱾ ᱱᱚᱝᱠᱟᱱ ᱜᱷᱚᱴᱚᱱᱟ ᱜᱷᱚᱴᱟᱣ ᱞᱮᱱᱠᱷᱟᱱ ᱩᱱ ᱫᱚ ᱚᱱᱟᱜᱮ ᱵᱟᱱ ᱥᱮ ᱵᱩᱱᱱᱟᱹ ᱵᱚᱱ ᱢᱮᱛᱟᱜᱼᱟ᱾ ᱡᱮᱞᱮᱠᱟ ᱯᱚᱥᱪᱤᱢ ᱵᱟᱝᱞᱟ ᱨᱮᱱᱟᱜ ᱠᱳᱪᱵᱤᱦᱟᱨ, ᱢᱟᱞᱫᱚᱦᱚ, ᱢᱩᱨᱥᱤᱫᱟᱵᱟᱫᱽ, ᱵᱤᱨᱵᱷᱩᱢ, ᱱᱚᱫᱤᱭᱟ, ᱵᱚᱨᱫᱷᱚᱢᱟᱱ, ᱯᱩᱨᱵᱚ ᱟᱨ ᱯᱚᱥᱪᱤᱢ ᱢᱮᱫᱽᱱᱤᱯᱩᱨ, ᱩᱛᱛᱚᱨ ᱟᱨ ᱫᱚᱠᱠᱷᱤᱱ 24 ᱯᱚᱨᱜᱚᱱᱟ ᱮᱢᱟᱱ ᱮᱢᱟᱱ ᱴᱚᱴᱷᱟ ᱠᱚᱨᱮ ᱜᱮ ᱡᱟᱹᱥᱛᱤ ᱠᱟᱭᱛᱮ ᱵᱩᱱᱱᱟᱹ ᱦᱩᱭᱩᱜᱼᱟ᱾ ᱱᱚᱣᱟ ᱵᱩᱱᱱᱟᱹ ᱪᱮᱫᱟᱜ ᱦᱩᱭᱩᱜᱼᱟ, ᱚᱱᱟ ᱨᱮᱱᱟᱜ ᱦᱚᱸ ᱟᱭᱢᱟ ᱠᱟᱨᱚᱱ ᱢᱮᱱᱟᱜᱼᱟ᱾ ᱚᱱᱟ ᱠᱟᱨᱚᱱ ᱠᱚᱜᱮ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱯᱨᱟᱠᱨᱤᱛᱤᱠ ᱠᱟᱨᱚᱱ ᱟᱨ ᱢᱟᱱᱣᱟ ᱟᱹᱨᱤ ᱠᱟᱨᱚᱱ᱾ ᱵᱩᱱᱱᱟᱹ ᱦᱩᱭᱩᱜ ᱨᱮᱱᱟᱜ ᱯᱨᱟᱠᱨᱤᱛᱤᱠ ᱠᱟᱨᱚᱱ ᱠᱚᱫᱚ ᱦᱩᱭᱩᱜ ᱠᱟᱱᱟ, ᱡᱟᱦᱟᱸ ᱮᱞᱟᱠᱟ ᱠᱚᱨᱮ ᱞᱮᱛᱟᱲ ᱜᱮ ᱟᱭᱢᱟ ᱜᱷᱟᱹᱲᱤ ᱡᱩᱫᱤ ᱟᱹᱰᱤ ᱡᱟᱹᱥᱛᱤ ᱫᱟᱜ ᱡᱟᱹᱲᱤ ᱦᱩᱭᱩᱜᱼᱟ, ᱫᱟᱜ ᱨᱮᱱᱟᱜ ᱯᱚᱨᱤᱢᱟᱱ ᱟᱹᱰᱤ ᱰᱷᱮᱨᱚᱜᱼᱟ, ᱡᱟᱹᱥᱛᱤ ᱫᱟᱜ ᱱᱟᱹᱭ ᱜᱟᱰᱟ ᱨᱮ ᱵᱟᱝ ᱥᱟᱦᱚᱵᱼᱟ, ᱯᱮᱨᱮᱡ ᱠᱟᱛᱮᱫ ᱵᱚᱦᱮᱡ ᱚᱰᱚᱠᱚᱜᱼᱟ, ᱪᱷᱟᱹᱯᱞᱟᱹᱣ ᱫᱟᱜ ᱛᱮ ᱜᱚᱴᱟ ᱟᱲᱮ ᱯᱟᱥᱮ ᱰᱩᱵᱩᱡ ᱪᱟᱵᱟ ᱞᱮᱱᱠᱷᱟᱱ ᱜᱮ ᱵᱩᱱᱱᱟᱹ ᱛᱮᱭᱟᱨᱚᱜᱼᱟ᱾ ᱱᱟᱹᱭ ᱜᱟᱰᱟ ᱨᱮᱱᱟᱜ ᱞᱤᱸᱡᱤᱱ ᱦᱚᱨ ᱡᱩᱫᱤ ᱨᱟᱹᱭᱞᱟᱹ ᱜᱮ ᱟᱹᱰᱤ ᱥᱚᱡᱷᱮ ᱰᱟᱦᱟᱨ ᱛᱮ ᱰᱟᱦᱟᱨᱟᱜᱼᱟ, ᱩᱱᱫᱚ ᱮᱴᱠᱮᱴᱚᱬᱮ ᱠᱚ ᱵᱟᱝ ᱛᱟᱦᱮᱱ ᱠᱷᱟᱹᱛᱤᱨ ᱩᱱᱟᱹᱜ ᱞᱚᱜᱚᱱ ᱵᱟᱝ ᱵᱩᱱᱱᱟᱹ ᱜᱚᱫᱚᱜᱼᱟ᱾ ᱢᱮᱱᱠᱷᱟᱱ ᱞᱤᱸᱡᱤᱱ ᱰᱟᱦᱟᱨ ᱡᱩᱫᱤ ᱵᱤᱧ ᱞᱮᱠᱟ ᱠᱚᱪᱮ ᱠᱚᱲᱵᱮᱫ ᱦᱩᱭᱩᱜᱼᱟ, ᱩᱱᱫᱚ ᱟᱭᱢᱟ ᱟᱱᱟᱴ ᱥᱮᱴᱮᱨᱚᱜᱼᱟ ᱟᱨ ᱟᱹᱰᱤ ᱟᱞᱜᱟ ᱛᱮᱜᱮ ᱱᱟᱹᱭ ᱜᱟᱰᱟ ᱨᱮᱱᱟᱜ ᱫᱟᱜ ᱵᱚᱦᱮᱡ ᱟᱬᱜᱚ ᱠᱟᱛᱮ ᱵᱩᱱᱱᱟᱹ ᱛᱮᱭᱟᱨᱚᱜᱼᱟ᱾ ᱥᱤᱛᱩᱝ ᱫᱤᱱ ᱞᱚᱞᱚ ᱮᱞᱟᱝ ᱵᱟᱹᱲᱛᱤ ᱞᱮᱱᱠᱷᱟᱱ ᱦᱮᱢᱟᱞ ᱵᱩᱨᱩ ᱨᱮ ᱯᱩᱸᱡᱤᱭᱟᱠᱟᱱ ᱵᱚᱨᱚᱯᱷ ᱜᱚᱞᱟᱜᱼᱟ᱾ ᱱᱚᱣᱟ ᱠᱷᱟᱹᱛᱤᱨ ᱦᱚᱸ ᱵᱟᱹᱲᱛᱤ ᱫᱟᱜ ᱛᱮ ᱩᱯᱚᱛᱚᱠᱟ ᱮᱞᱟᱠᱟ ᱨᱮ ᱵᱩᱱᱱᱟᱹ ᱦᱩᱭᱩᱜᱼᱟ᱾ ᱱᱟᱹᱭ ᱜᱟᱰᱟ ᱨᱮᱱᱟᱜ ᱞᱤᱸᱡᱤᱱ ᱦᱚᱨ ᱰᱟᱦᱟᱨ ᱡᱩᱫᱤ ᱟᱹᱰᱤ ᱡᱮᱞᱮᱧ ᱧᱚᱜ ᱦᱩᱭᱩᱜᱼᱟ, ᱢᱮᱱᱫᱚ ᱟᱹᱰᱤ ᱡᱟᱹᱥᱛᱤ ᱡᱮᱞᱮᱧ ᱠᱷᱟᱹᱛᱤᱨ ᱩᱱᱟᱹᱜ ᱞᱚᱜᱚᱱ ᱵᱟᱝ ᱵᱩᱱᱱᱟᱹ ᱜᱚᱫᱚᱜᱼᱟ᱾ ᱢᱮᱱᱠᱷᱟᱱ ᱞᱤᱸᱡᱤᱱ ᱦᱚᱨ ᱰᱟᱦᱟᱨ ᱡᱩᱫᱤ ᱠᱷᱟᱴᱚᱜᱼᱟ, ᱤᱱᱟᱹ ᱫᱚ ᱱᱟᱥᱮ ᱫᱟᱜ ᱵᱟᱹᱲᱛᱤ ᱞᱮᱱᱠᱷᱟᱱ ᱜᱮ ᱵᱩᱱᱱᱟᱹ ᱛᱮᱭᱟᱨᱚᱜᱼᱟ᱾ ᱱᱟᱹᱭ ᱜᱟᱰᱟ ᱨᱮᱱᱟᱜ ᱫᱷᱟᱲᱥᱟᱝ ᱥᱮ ᱰᱷᱟᱞ ᱡᱩᱫᱤ ᱠᱚᱢᱚᱜᱼᱟ, ᱡᱟᱹᱥᱛᱤ ᱫᱟᱜ ᱡᱚᱢᱟ ᱞᱮᱱᱠᱷᱟᱱ ᱜᱮ ᱵᱩᱱᱱᱟᱹ ᱛᱮᱭᱟᱨᱚᱜᱼᱟ᱾ ᱢᱮᱱᱠᱷᱟᱱ ᱱᱟᱹᱭ ᱜᱟᱰᱟ ᱨᱮᱱᱟᱜ ᱰᱷᱟᱞ ᱡᱩᱫᱤ ᱟᱹᱰᱤ ᱵᱮᱥᱤᱜᱼᱟ, ᱡᱟᱹᱥᱛᱤ ᱧᱚᱜ ᱫᱷᱟᱲᱥᱟᱝᱚᱜᱼᱟ, ᱤᱱᱟᱹ ᱫᱚ ᱟᱹᱰᱤ ᱞᱚᱜᱚᱱ ᱫᱟᱜ ᱞᱤᱸᱡᱤ ᱯᱟᱨᱚᱢᱚᱜᱼᱟ, ᱤᱱᱟᱹ ᱫᱚ ᱟᱞᱜᱟ ᱛᱮᱫᱚ ᱵᱟᱝ ᱵᱩᱱᱱᱟᱹᱜᱼᱟ᱾ ᱢᱟᱱᱣᱟ ᱟᱹᱨᱤ ᱠᱟᱨᱚᱱ ᱠᱚᱫᱚ ᱦᱩᱭᱩᱜ ᱠᱟᱱᱟ, ᱫᱟᱨᱮ ᱫᱚ ᱡᱮᱢᱚᱱ ᱦᱟᱥᱟ ᱵᱟᱭ ᱠᱷᱚᱭ ᱦᱚᱪᱚᱣᱟᱜᱼᱟ, ᱚᱱᱠᱟ ᱜᱮ ᱥᱮᱨᱢᱟ ᱡᱟᱹᱲᱤ ᱨᱮᱱᱟᱜ ᱯᱚᱨᱤᱢᱟᱱ ᱦᱚᱸᱭ ᱱᱤᱭᱚᱱᱛᱨᱚᱱᱟ᱾ ᱢᱮᱱᱠᱷᱟᱱ ᱟᱹᱛᱷᱟᱹᱲᱤ ᱫᱟᱨᱮ ᱢᱟᱜ ᱠᱷᱟᱹᱛᱤᱨ ᱦᱟᱥᱟ ᱟᱹᱰᱤ ᱞᱚᱜᱚᱱ ᱠᱷᱚᱭᱚᱜ ᱠᱟᱱᱟ ᱟᱨ ᱱᱚᱣᱟ ᱠᱷᱚᱭ ᱦᱟᱥᱟ ᱱᱟᱹᱭ ᱜᱟᱰᱟ ᱨᱮᱱᱟᱜ ᱞᱟᱛᱟᱨ ᱨᱮ ᱡᱚᱢᱟ ᱠᱟᱛᱮᱫ ᱵᱷᱚᱨᱟᱴᱚᱜ ᱠᱟᱱᱟ᱾ ᱱᱚᱣᱟ ᱠᱷᱟᱹᱛᱤᱨ ᱱᱟᱹᱭ ᱜᱟᱰᱟ ᱨᱮᱱᱟᱜ ᱜᱟᱹᱦᱤᱨ ᱠᱚᱢᱚᱜ ᱠᱟᱱᱟ, ᱡᱟᱹᱥᱛᱤ ᱫᱟᱜ ᱵᱟᱝ ᱥᱟᱦᱚᱵ ᱠᱟᱱᱟ ᱟᱨ ᱟᱹᱰᱤ ᱟᱞᱜᱟ ᱛᱮᱜᱮ ᱵᱩᱱᱱᱟᱹ ᱛᱮᱭᱟᱨᱚᱜ ᱠᱟᱱᱟ᱾ ᱱᱟᱹᱭ ᱜᱟᱰᱟ ᱟᱲᱮ ᱯᱟᱥᱮ ᱨᱮ ᱢᱟᱱᱣᱟ ᱚᱲᱟᱜ ᱫᱩᱣᱟᱹᱨ ᱠᱚ ᱵᱮᱱᱟᱣ ᱮᱫᱟ, ᱥᱟᱦᱟᱨ ᱱᱟᱜᱟᱨ ᱛᱮᱭᱟᱨᱚᱜ ᱠᱟᱱᱟ, ᱥᱤᱞᱯᱚ ᱠᱟᱨᱠᱷᱟᱱᱟ ᱠᱚ ᱵᱮᱱᱟᱜ ᱠᱟᱱᱟ, ᱪᱟᱥ ᱟᱵᱟᱥ ᱨᱮᱱᱟᱜ ᱞᱟᱦᱟᱱᱛᱤ ᱮᱢᱟᱱ ᱠᱷᱟᱹᱛᱤᱨ ᱟᱭᱢᱟ ᱵᱚᱱᱚᱫᱚᱞ ᱧᱮᱞ ᱧᱟᱢᱚᱜ ᱠᱟᱱᱟ᱾ ᱚᱛ ᱦᱟᱥᱟ ᱵᱮᱵᱷᱟᱨ ᱨᱮ ᱱᱚᱣᱟ ᱠᱷᱟᱹᱛᱤᱨ ᱦᱚᱸ ᱵᱩᱱᱱᱟᱹ ᱦᱩᱭ ᱫᱟᱲᱮᱭᱟᱜᱼᱟ᱾ ᱢᱟᱱᱣᱟ ᱦᱚᱯᱚᱱᱟᱜ ᱪᱟᱦᱤᱫᱟ ᱯᱩᱨᱚᱱ ᱞᱟᱹᱜᱤᱫ ᱱᱟᱹᱭ ᱜᱟᱰᱟ ᱪᱮᱛᱟᱱ ᱨᱮ ᱵᱟᱸᱫᱷ ᱛᱮᱭᱟᱨ, ᱫᱟᱜ ᱵᱤᱡᱽᱞᱤ ᱵᱮᱱᱟᱣ ᱞᱟᱹᱜᱤᱫ ᱞᱤᱸᱡᱤᱱ ᱰᱟᱦᱟᱨ ᱨᱮ ᱠᱨᱤᱛᱛᱤᱢ ᱵᱷᱟᱵᱽᱛᱮ ᱵᱚᱱᱚᱫᱚᱞ ᱛᱮᱭᱟᱨ ᱦᱩᱭᱩᱜ ᱠᱟᱱᱟ ᱟᱨ ᱱᱚᱣᱟ ᱠᱷᱟᱹᱛᱤᱨ ᱦᱚᱸ ᱵᱩᱱᱱᱟᱹ ᱦᱩᱭ ᱫᱟᱲᱮᱭᱟᱜᱼᱟ᱾ ᱢᱤᱫ ᱠᱟᱛᱷᱟ ᱛᱮ ᱢᱮᱱ ᱜᱟᱱᱚᱜᱼᱟ, ᱯᱨᱟᱠᱨᱤᱛᱤᱠ ᱟᱨ ᱢᱟᱱᱣᱟ ᱟᱹᱨᱤ ᱠᱟᱨᱚᱱ ᱛᱮ ᱵᱩᱱᱱᱟᱹ ᱦᱩᱭᱩᱜᱼᱟ ᱟᱨ ᱱᱚᱣᱟ ᱵᱩᱱᱱᱟᱹ ᱢᱟᱱᱣᱟ ᱡᱤᱭᱚᱱ ᱨᱮ ᱪᱮᱫ ᱞᱮᱠᱟ ᱯᱨᱚᱵᱷᱟᱵᱽ ᱮ ᱜᱤᱰᱤᱭᱟ, ᱚᱱᱠᱟᱜᱮ ᱯᱚᱨᱤᱵᱮᱥ ᱥᱟᱪᱟᱨᱦᱮᱫ ᱪᱮᱛᱟᱱ ᱨᱮᱦᱚᱸ ᱯᱨᱚᱵᱷᱟᱵᱽ ᱮ ᱜᱤᱰᱤᱭᱟ᱾ ᱮᱱᱠᱷᱟᱱ ᱱᱤᱛᱚᱜ ᱫᱚᱵᱚᱱ ᱧᱮᱞ ᱞᱮᱜᱮ ᱱᱚᱣᱟ ᱵᱩᱱᱱᱟᱹ ᱪᱤᱠᱟᱹᱛᱮ ᱠᱚᱢ ᱜᱟᱱᱚᱜᱼᱟ, ᱥᱮ ᱪᱮᱫ ᱪᱮᱫ ᱯᱟᱱᱛᱷᱟ ᱦᱟᱛᱟᱣ ᱞᱮᱠᱷᱟᱱ ᱵᱩᱱᱱᱟᱹ ᱠᱚᱢ ᱜᱟᱱᱚᱜᱼᱟ᱾ ᱵᱩᱱᱱᱟᱹ ᱮᱠᱟᱞ ᱜᱮ ᱟᱞᱚ ᱦᱩᱭᱩᱜ ᱢᱟ ᱥᱮ ᱯᱨᱚᱛᱤᱨᱳᱫᱷ ᱜᱟᱱᱚᱜ ᱢᱟ, ᱱᱚᱣᱟ ᱫᱚ ᱟᱹᱰᱤ ᱢᱟᱨᱟᱝ ᱪᱮᱞᱮᱧᱡᱤᱝ ᱵᱮᱯᱟᱨ ᱠᱟᱱᱟ, ᱪᱮᱫᱟᱜ ᱥᱮ ᱱᱚᱣᱟ ᱫᱚ ᱯᱨᱚᱠᱨᱤᱛᱤ ᱨᱮᱱᱟᱜ ᱜᱷᱚᱴᱚᱱᱟ ᱠᱟᱱᱟ᱾ ᱡᱮᱢᱚᱱ, ᱡᱟᱹᱥᱛᱤ ᱥᱮᱨᱢᱟ ᱡᱟᱹᱲᱤ, ᱛᱩᱥᱟᱨ ᱜᱚᱞᱟᱣ ᱟᱨ ᱵᱟᱝᱠᱷᱟᱱ ᱩᱯᱚᱠᱩᱞ ᱚᱧᱪᱚᱞ ᱨᱮ ᱡᱟᱹᱥᱛᱤ ᱦᱚᱭ ᱫᱟᱜ ᱞᱮᱠᱷᱟᱱ ᱮᱢᱟᱱ᱾ ᱛᱚᱵᱮ ᱡᱟᱦᱟᱸ ᱟᱠᱟᱱ ᱜᱮ, ᱵᱩᱱᱱᱟᱹ ᱠᱚᱢᱟᱣ ᱨᱮᱱᱟᱜ ᱢᱤᱫ ᱵᱟᱨ ᱯᱟᱱᱛᱷᱟ ᱫᱚ ᱢᱮᱱᱟᱜ ᱜᱮᱭᱟ᱾ ᱞᱚᱭᱚᱢ ᱵᱚᱱᱚᱫᱚᱞ ᱞᱮᱱᱠᱷᱟᱱ, ᱱᱟᱹᱭ ᱟᱨ ᱜᱟᱰᱟ ᱟᱲᱮ ᱯᱟᱥᱮ ᱨᱮᱱᱟᱜ ᱡᱟᱭᱜᱟ ᱠᱚᱨᱮ ᱥᱮᱨᱢᱟ ᱡᱟᱹᱲᱤ ᱠᱚᱢ ᱤᱫᱤ ᱞᱮᱱᱠᱷᱟᱱ, ᱯᱨᱚᱠᱨᱤᱛᱤ ᱨᱮᱱᱟᱜ ᱱᱤᱭᱚᱢ ᱞᱮᱠᱟ ᱛᱮᱜᱮ ᱵᱩᱱᱱᱟᱹ ᱠᱚᱢᱚᱜᱼᱟ᱾ ᱡᱚᱞᱚ ᱵᱤᱵᱷᱟᱡᱤᱠᱟ ᱵᱮᱵᱚᱥᱛᱷᱟᱯᱚᱱᱟ, ᱡᱮᱞᱮᱠᱟ ᱫᱟᱨᱮ ᱦᱚᱭ ᱥᱮ ᱵᱚᱱᱚᱥᱤᱨᱡᱚᱱ, ᱩᱥᱩᱞ ᱫᱷᱟᱯ ᱢᱟᱜ ᱠᱟᱛᱮ ᱰᱷᱟᱞ ᱨᱮᱱᱟᱜ ᱵᱚᱱᱚᱫᱚᱞ, ᱰᱟᱝᱨᱤ ᱢᱮᱨᱚᱢ ᱥᱮ ᱡᱤᱭᱟᱹᱞᱤ ᱠᱚ ᱟᱹᱛᱷᱟᱹᱲᱤ ᱵᱟᱝ ᱟᱹᱛᱤᱧ ᱠᱟᱛᱮ ᱥᱚᱢᱚᱱᱱᱚᱛᱤ ᱨᱮᱠᱷᱟ ᱵᱚᱨᱟᱵᱚᱨ ᱪᱟᱥ ᱮᱢᱟᱱ ᱠᱚ ᱛᱟᱞᱟ ᱛᱮᱦᱚᱸ ᱵᱩᱱᱱᱟᱹ ᱠᱚ ᱠᱚᱢᱟᱣ ᱜᱟᱱᱚᱜᱼᱟ᱾ ᱱᱟᱹᱭ ᱜᱟᱰᱟ ᱟᱹᱰᱤ ᱵᱮᱥᱤ ᱟᱱᱴᱮᱫ ᱯᱟᱱᱛᱮ ᱵᱤᱧ ᱞᱮᱠᱟᱱ ᱞᱤᱸᱡᱤᱱ ᱰᱟᱦᱟᱨ ᱡᱩᱫᱤ ᱥᱚᱨᱚᱞ ᱥᱮ ᱥᱚᱡᱷᱮ ᱜᱟᱱᱚᱜᱼᱟ, ᱤᱱᱟᱹ ᱫᱚ ᱵᱩᱱᱱᱟᱹ ᱠᱚᱢᱟᱣ ᱜᱟᱱᱚᱜᱼᱟ᱾ ᱡᱚᱞ ᱱᱤᱠᱟᱥᱤ ᱥᱮ ᱱᱟᱞᱟᱛᱮ ᱫᱟᱜ ᱡᱟᱦᱟᱸᱛᱮ ᱟᱹᱰᱤ ᱟᱞᱜᱟᱛᱮ ᱞᱤᱸᱡᱤ ᱫᱟᱲᱮᱭᱟᱜ ᱢᱟ᱾ ᱜᱟᱰᱟ ᱨᱮᱱᱟᱜ ᱵᱟᱱᱟᱨ ᱯᱟᱲ ᱨᱮᱜᱮ ᱵᱤᱥᱮᱥ ᱠᱟᱭᱛᱮ ᱠᱚᱢᱡᱚᱨᱤ ᱯᱟᱲ ᱵᱚᱨᱟᱵᱚᱨ ᱠᱨᱤᱛᱛᱤᱢ ᱵᱷᱟᱵᱽᱛᱮ ᱵᱟᱸᱫᱷ ᱛᱮᱭᱟᱨ᱾ ᱱᱟᱹᱭ ᱜᱟᱰᱟ ᱨᱮᱱᱟᱜ ᱡᱟᱹᱥᱛᱤ ᱫᱟᱜ ᱥᱟᱧᱪᱟᱣ ᱠᱟᱛᱮ ᱥᱮ ᱯᱩᱸᱡᱤ ᱠᱟᱛᱮ ᱫᱚᱦᱚ ᱞᱟᱹᱜᱤᱫ ᱡᱚᱞᱟᱫᱷᱟᱨ ᱵᱮᱱᱟᱣ᱾ ᱵᱟᱸᱫᱷ ᱨᱮᱱᱟᱜ ᱞᱟᱛᱟᱨ ᱨᱮ, ᱱᱟᱹᱭ ᱜᱟᱰᱟ ᱨᱮᱱᱟᱜ ᱞᱟᱛᱟᱨ ᱡᱟᱭᱜᱟ ᱨᱮ ᱵᱩᱱᱱᱟᱹ ᱨᱮᱱᱟᱜ ᱫᱟᱜ ᱟᱭᱢᱟ ᱠᱷᱟᱫᱽ ᱛᱟᱞᱟᱛᱮ ᱚᱰᱚᱠ ᱜᱤᱰᱤ ᱞᱟᱹᱜᱤᱫ ᱵᱮᱨᱮᱡᱽ ᱥᱮ ᱵᱟᱸᱫᱷ ᱵᱮᱱᱟᱣ᱾ ᱞᱟᱛᱟᱨ ᱡᱟᱭᱜᱟ ᱠᱚ ᱵᱩᱱᱱᱟᱹ ᱨᱮᱱᱟᱜ ᱫᱟᱜ ᱠᱷᱚᱱᱟᱜ ᱨᱩᱠᱷᱤᱭᱟᱹ ᱞᱟᱹᱜᱤᱫ ᱛᱮ ᱜᱚᱴᱟ ᱥᱮᱫ ᱛᱮ ᱵᱟᱸᱫᱷ ᱵᱮᱱᱟᱣ᱾ ᱱᱟᱹᱭ ᱜᱟᱰᱟ ᱡᱟᱛᱮ ᱡᱟᱹᱥᱛᱤ ᱫᱟᱜ ᱮ ᱜᱮᱢᱮᱨ ᱫᱟᱲᱮᱭᱟᱜ ᱢᱟ, ᱤᱱᱟᱹ ᱠᱷᱟᱹᱛᱤᱨ ᱰᱨᱮᱡᱤᱝ ᱠᱟᱛᱮ ᱱᱟᱹᱭ ᱜᱟᱰᱟ ᱨᱮᱱᱟᱜ ᱯᱚᱞᱤ ᱵᱟᱹᱞᱤ ᱠᱚ ᱚᱪᱚᱜ ᱨᱮᱱᱟᱜ ᱵᱮᱵᱚᱥᱛᱟ ᱦᱟᱛᱟᱣ ᱦᱩᱭᱩᱜᱼᱟ᱾ ᱵᱩᱱᱱᱟᱹ ᱨᱮᱱᱟᱜ ᱟᱜᱟᱢ ᱥᱚᱛᱚᱨᱠᱚ ᱵᱟᱨᱛᱟ ᱮᱢ ᱦᱩᱭᱩᱜᱼᱟ᱾ ᱱᱟᱹᱭ ᱜᱟᱰᱟ ᱟᱲᱮ ᱨᱮᱱᱟᱜ ᱥᱩᱨ ᱠᱚᱨᱮ ᱚᱲᱟᱜ ᱫᱩᱣᱟᱹᱨ ᱵᱮᱱᱟᱣ ᱵᱚᱱᱫᱚ ᱦᱩᱭᱩᱜᱼᱟ᱾ ᱡᱟᱦᱟᱸ ᱱᱟᱹᱭ ᱠᱚ ᱥᱮ ᱜᱟᱰᱟ ᱠᱚ ᱵᱷᱚᱨᱟᱴ ᱩᱛᱟᱹᱨ ᱠᱟᱛᱮ ᱜᱚᱡ ᱢᱚᱨᱟ ᱟᱠᱟᱱᱟ, ᱚᱱᱟ ᱠᱚᱨᱮᱱᱟᱜ ᱥᱚᱝᱥᱠᱟᱨ ᱦᱩᱭᱩᱜᱼᱟ᱾ ᱵᱷᱩᱪᱟᱞ᱾ ᱟᱪᱠᱟ ᱜᱮ ᱢᱤᱫ ᱜᱷᱟᱹᱲᱤᱡ ᱛᱮᱜᱮ ᱚᱛ ᱞᱟᱲᱟᱣ ᱞᱮᱱᱠᱷᱟᱱ, ᱩᱱᱫᱚ ᱚᱱᱟᱜᱮ ᱵᱷᱩᱪᱟᱞ ᱠᱚ ᱢᱮᱛᱟᱜ ᱠᱟᱱᱟ᱾ ᱱᱚᱣᱟ ᱫᱚ ᱢᱤᱫᱴᱟᱝ ᱟᱹᱰᱤ ᱵᱚᱛᱚᱨᱟᱱ ᱯᱨᱟᱠᱨᱤᱛᱤᱠ ᱵᱤᱯᱚᱨᱡᱚᱭ ᱠᱟᱱᱟ᱾ ᱫᱷᱟᱹᱨᱛᱤ ᱨᱮᱱᱟᱜ ᱡᱷᱚᱛᱚ ᱡᱟᱭᱜᱟ ᱨᱮᱜᱮ ᱠᱚᱢ ᱵᱮᱥᱤ ᱵᱷᱩᱪᱟᱞ ᱦᱩᱭᱩᱜ ᱨᱮᱦᱚᱸ, ᱡᱟᱯᱟᱱ ᱨᱮᱫᱚ ᱡᱷᱚᱛᱚ ᱠᱷᱚᱱᱟᱜ ᱡᱟᱹᱥᱛᱤ ᱵᱷᱩᱪᱟᱞ ᱦᱩᱭᱩᱜᱼᱟ᱾ ᱵᱷᱩᱪᱟᱞ ᱦᱩᱭᱩᱜ ᱨᱮᱱᱟᱜ ᱠᱟᱨᱚᱱ ᱠᱚᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ, ᱯᱨᱟᱠᱨᱤᱛᱤᱠ ᱠᱟᱨᱚᱱ, ᱵᱟᱨ, ᱠᱨᱤᱛᱛᱤᱢ ᱠᱟᱨᱚᱱ᱾ ᱯᱨᱟᱠᱨᱤᱛᱤᱠ ᱠᱟᱨᱚᱱ, ᱱᱚᱣᱟ ᱯᱨᱟᱠᱨᱤᱛᱤᱠ ᱠᱟᱨᱚᱱ ᱦᱚᱸ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱵᱷᱩᱜᱟᱴᱷᱚᱱᱤᱠ ᱠᱟᱨᱚᱱ ᱟᱨ ᱵᱟᱨ ᱫᱚ ᱚᱵᱷᱩᱜᱟᱴᱷᱚᱱᱤᱠ ᱠᱟᱨᱚᱱ᱾ ᱠᱟᱨᱚᱱ ᱠᱚᱫᱚ ᱦᱩᱭᱩᱜ ᱠᱟᱱᱟ, ᱵᱷᱩᱛᱚᱠ ᱛᱤᱱᱟᱹᱜ ᱜᱟᱱ ᱯᱟᱛ ᱥᱮ ᱯᱞᱮᱴ ᱨᱮ ᱦᱟᱹᱴᱤᱧ ᱟᱠᱟᱱᱟ, ᱱᱚᱣᱟ ᱯᱟᱛ ᱥᱮ ᱯᱞᱮᱴ ᱠᱚ ᱡᱟᱦᱟᱸ ᱛᱤᱱᱨᱮ ᱥᱩᱨ ᱥᱩᱯᱩᱨ ᱥᱟᱢᱟᱝ ᱫᱟᱯᱨᱟᱢ ᱠᱚ ᱥᱮᱴᱮᱨᱚᱜᱼᱟ, ᱟᱨᱦᱚᱸ ᱡᱟᱦᱟᱸ ᱛᱤᱱᱨᱮ ᱥᱟᱺᱜᱤᱧ ᱥᱟᱺᱜᱤᱧ ᱥᱮ ᱯᱷᱟᱨᱟᱠ ᱥᱮᱫ ᱠᱚ ᱪᱟᱞᱟᱜᱼᱟ, ᱱᱚᱣᱟ ᱠᱷᱟᱹᱛᱤᱨ ᱵᱷᱩᱪᱟᱞ ᱦᱩᱭᱩᱜᱼᱟ᱾ ᱯᱮ ᱞᱮᱠᱟᱱ ᱯᱟᱛ ᱥᱤᱢᱟᱹ ᱟᱲᱮ ᱥᱮ ᱯᱞᱮᱴ ᱵᱟᱣᱩᱱᱰᱟᱨᱤ ᱨᱮ ᱡᱷᱚᱛᱚ ᱠᱷᱚᱱᱟᱜ ᱡᱟᱹᱥᱛᱤ ᱠᱟᱭᱛᱮ ᱵᱷᱩᱪᱟᱞ ᱦᱩᱭᱩᱜᱼᱟ᱾ ᱢᱤᱫᱴᱟᱝ ᱯᱟᱛ ᱟᱨ ᱢᱤᱫᱴᱟᱝ ᱯᱟᱛ ᱠᱷᱚᱱᱟᱜ ᱥᱟᱦᱟ ᱥᱟᱺᱜᱤᱧ ᱞᱮᱱᱠᱷᱟᱱ ᱚᱛ ᱵᱷᱤᱛᱤᱨ ᱠᱷᱚᱱᱟᱜ ᱢᱮᱜᱽᱢᱟ ᱵᱟᱦᱨᱮ ᱚᱰᱚᱠ ᱦᱤᱡᱩᱜᱼᱟ ᱟᱨ ᱱᱤᱭᱟᱹ ᱠᱷᱟᱹᱛᱤᱨ ᱵᱷᱩᱪᱟᱞ ᱦᱩᱭᱩᱜᱼᱟ᱾ ᱟᱴᱞᱟᱱᱴᱤᱠ ᱢᱚᱦᱟᱥᱟᱜᱚᱨ ᱨᱮᱱᱟᱜ ᱥᱟᱢᱩᱫᱨᱤᱠ ᱥᱚᱭᱞᱚᱥᱤᱨᱟ ᱵᱚᱨᱟᱵᱚᱨ ᱱᱤᱭᱟᱹ ᱠᱟᱨᱚᱱ ᱛᱮ ᱵᱷᱩᱪᱟᱞ ᱦᱩᱭᱩᱜᱼᱟ᱾ ᱵᱟᱨᱭᱟ ᱯᱟᱛ ᱥᱟᱢᱟᱝ ᱫᱟᱯᱨᱟᱢ ᱢᱚᱪᱟ ᱢᱚᱪᱟ ᱠᱤᱱ ᱛᱟᱯᱟᱠᱤᱡ ᱞᱮᱱᱠᱷᱟᱱ ᱦᱟᱢᱟᱞᱟᱜ ᱯᱟᱛ ᱫᱚ ᱨᱟᱣᱟᱞ ᱯᱟᱛ ᱞᱟᱛᱟᱨ ᱨᱮ ᱥᱚᱜᱮ ᱵᱚᱞᱚᱱᱟ᱾ ᱥᱚᱜᱮ ᱵᱚᱞᱚ ᱞᱮᱱ ᱯᱟᱛ ᱨᱮᱱᱟᱜ ᱰᱷᱟᱹᱞᱩ ᱯᱟᱛ ᱥᱤᱢᱟᱹ ᱟᱲᱮ ᱵᱚᱨᱟᱵᱚᱨ ᱡᱚᱛᱚ ᱠᱷᱚᱱᱟᱜ ᱡᱟᱹᱥᱛᱤ ᱵᱷᱩᱪᱟᱞ ᱦᱩᱭᱩᱜᱼᱟ᱾ ᱡᱮᱞᱮᱠᱟ, ᱡᱟᱦᱟᱸ ᱧᱮᱞᱚᱜᱼᱟ ᱡᱟᱯᱟᱱ ᱨᱮᱱᱟᱜ ᱵᱷᱩᱪᱟᱞ ᱚᱵᱷᱤᱥᱟᱨᱤ ᱯᱟᱛ ᱥᱤᱢᱟᱹ ᱟᱲᱮ ᱵᱚᱨᱟᱵᱚᱨ ᱜᱮ ᱦᱩᱭᱩᱜᱼᱟ᱾ ᱱᱤᱨᱚᱯᱮᱠᱠᱷᱚ ᱯᱟᱛ ᱥᱤᱢᱟᱹ ᱟᱲᱮ, ᱵᱟᱨᱭᱟ ᱯᱟᱛ ᱟᱯᱟᱱ ᱟᱹᱯᱤᱱ ᱮᱲᱟᱣ ᱠᱟᱛᱮ ᱠᱤᱱ ᱪᱟᱞᱟᱣ ᱞᱮᱱᱠᱷᱟᱱ ᱦᱚᱸ ᱱᱟᱥᱮ ᱵᱷᱩᱪᱟᱞ ᱦᱩᱭᱩᱜᱼᱟ᱾ ᱡᱩᱠᱛᱚᱨᱟᱥᱴᱨᱚ ᱨᱮᱱᱟᱜ ᱥᱟᱱᱛᱟᱱᱛᱨᱤᱠ ᱪᱩᱠᱛᱤ, ᱱᱤᱣᱡᱤᱞᱮᱱᱰ ᱨᱮᱱᱟᱜ ᱟᱞᱯᱤᱭᱚ ᱪᱩᱠᱛᱤ ᱚᱧᱪᱚᱞ ᱨᱮ ᱱᱚᱝᱠᱟᱱ ᱵᱷᱩᱪᱟᱞ ᱧᱮᱞᱚᱜᱼᱟ᱾ ᱜᱤᱨᱤᱡᱚᱱᱤ ᱞᱟᱲᱟᱣᱱᱟ ᱠᱷᱟᱹᱛᱤᱨ ᱟᱹᱰᱤ ᱡᱟᱹᱥᱛᱤ ᱵᱟᱨ ᱯᱟᱥᱟᱨᱤ ᱪᱟᱯ ᱠᱷᱟᱹᱛᱤᱨ ᱯᱚᱞᱤᱥᱛᱚᱨ ᱠᱩᱠᱩᱡ ᱠᱟᱛᱮ ᱥᱮ ᱵᱷᱟᱸᱡᱽ ᱠᱟᱛᱮ ᱪᱮᱛᱟᱱ ᱥᱮᱫ ᱨᱟᱠᱟᱵ ᱠᱟᱛᱮ ᱵᱷᱚᱝᱜᱤᱞ ᱯᱚᱨᱵᱚᱛ ᱮ ᱛᱮᱭᱟᱨᱟ ᱟᱨ ᱱᱚᱣᱟ ᱠᱷᱟᱹᱛᱤᱨ ᱦᱚᱸ ᱵᱷᱩᱪᱟᱞ ᱦᱩᱭᱩᱜᱼᱟ᱾ ᱡᱮᱞᱮᱠᱟᱛᱮ ᱦᱤᱢᱟᱞᱚᱭ ᱯᱟᱨᱵᱚᱛᱛᱚ ᱚᱧᱪᱚᱞ ᱨᱮᱱᱟᱜ ᱵᱷᱩᱪᱟᱞ, ᱥᱤᱞᱟ ᱥᱛᱚᱨ ᱨᱮ ᱟᱹᱰᱤ ᱡᱳᱨ ᱥᱚᱝᱠᱳᱪᱚᱱ ᱟᱨ ᱯᱨᱚᱥᱟᱨᱚᱱ ᱵᱚᱞ ᱠᱷᱟᱹᱛᱤᱨ ᱪᱩᱠᱛᱤ ᱛᱮᱭᱟᱨ ᱞᱮᱱᱠᱷᱟᱱ ᱵᱷᱩᱪᱟᱞ ᱦᱩᱭᱩᱜᱼᱟ᱾ ᱡᱮᱞᱮᱠᱟ ᱜᱩᱡᱽᱨᱟᱴ ᱨᱮᱱᱟᱜ ᱵᱷᱩᱡᱽ ᱨᱮ 2001 ᱥᱟᱞ ᱨᱮ ᱦᱩᱭ ᱞᱮᱱᱟ ᱟᱨ ᱵᱤᱦᱟᱨ ᱨᱮ 1934 ᱥᱟᱞ ᱨᱮ ᱦᱩᱭ ᱞᱮᱱᱟ᱾ ᱟᱜᱽᱱᱮᱭᱚᱜᱤᱨᱤ ᱨᱮᱱᱟᱜ ᱡᱟᱞᱟᱢᱩᱠᱷ ᱟᱨ ᱡᱟᱦᱟᱱ ᱵᱷᱩᱜᱟᱹᱜ ᱛᱟᱞᱟᱛᱮ ᱚᱛ ᱵᱷᱤᱛᱨᱤ ᱨᱮᱱᱟᱜ ᱢᱮᱜᱽᱢᱟ ᱵᱟᱦᱨᱮ ᱚᱰᱚᱠ ᱦᱮᱡ ᱞᱮᱱᱠᱷᱟᱱ ᱱᱚᱣᱟ ᱠᱷᱟᱹᱛᱤᱨ ᱵᱚᱥᱢᱚᱛᱟ ᱨᱮ ᱟᱹᱰᱤ ᱡᱳᱨ ᱪᱟᱯ ᱮ ᱛᱮᱭᱟᱨᱚᱜᱼᱟ ᱟᱨ ᱱᱚᱣᱟ ᱠᱷᱟᱹᱛᱤᱨ ᱦᱚᱸ ᱵᱷᱩᱪᱟᱞ ᱦᱩᱭᱩᱜᱼᱟ᱾ ᱫᱷᱟᱹᱨᱛᱤ ᱥᱮ ᱯᱨᱤᱛᱷᱤᱵᱤ ᱛᱮᱭᱟᱨᱚᱜ ᱡᱚᱦᱚᱜ ᱡᱳᱞᱳᱜ ᱟᱱ ᱜᱮᱥ ᱨᱮᱱᱟᱜ ᱯᱤᱱᱰᱚ ᱛᱟᱦᱮᱸ ᱠᱟᱱᱟ᱾ ᱤᱱᱟᱹ ᱛᱟᱭᱚᱢ ᱠᱷᱚᱱᱟᱜ ᱫᱷᱟᱹᱨᱛᱤ ᱱᱤᱛᱚᱜ ᱫᱷᱟᱹᱵᱤᱡ ᱛᱮ ᱮᱞᱟᱝ ᱵᱤᱠᱤᱨᱚᱱ ᱠᱟᱛᱮ ᱵᱟᱹᱭ ᱵᱟᱹᱭ ᱛᱮ ᱨᱮᱭᱟᱲ ᱟᱨ ᱥᱚᱝᱠᱩᱪᱤᱛᱚ ᱥᱮ ᱪᱚᱯᱚᱫᱚᱜ ᱠᱟᱱᱟ᱾ ᱱᱚᱣᱟ ᱠᱷᱟᱹᱛᱤᱨ ᱦᱚᱸ ᱵᱷᱩᱪᱟᱞ ᱦᱩᱭᱩᱜᱼᱟ᱾ ᱵᱚᱥᱢᱚᱛᱚ ᱨᱮᱱᱟᱜ ᱯᱚᱨᱵᱚᱛ, ᱢᱟᱞᱵᱷᱩᱢᱤ, ᱥᱚᱢᱚᱵᱷᱩᱢᱤ, ᱚᱛ ᱵᱷᱤᱛᱤᱨ ᱥᱮ ᱵᱷᱩ ᱚᱵᱷᱚᱱᱛᱚᱨ ᱨᱮᱱᱟᱜ ᱜᱚᱞᱟᱣ ᱥᱛᱚᱨ ᱪᱮᱛᱟᱱ ᱨᱮ ᱵᱷᱟᱥᱟᱣ ᱠᱟᱛᱮ ᱢᱮᱱᱟᱜᱼᱟ᱾ ᱱᱚᱣᱟ ᱠᱚ ᱟᱯᱟᱱ ᱟᱹᱯᱤᱱ ᱵᱷᱟᱨᱥᱟᱢᱢᱚ ᱫᱚᱦᱚ ᱠᱟᱛᱮ ᱢᱮᱱᱟᱜᱼᱟ᱾ ᱱᱚᱣᱟ ᱠᱚᱨᱮᱱᱟᱜ ᱟᱭᱢᱟ ᱡᱟᱭᱜᱟ ᱨᱮ ᱠᱷᱚᱭ ᱟᱨ ᱠᱷᱚᱭᱤᱛᱚ ᱯᱚᱫᱟᱨᱛᱷᱚ ᱠᱚ ᱯᱩᱸᱡᱤ ᱠᱟᱛᱮ ᱡᱟᱣᱨᱟ ᱠᱚᱜᱼᱟ ᱟᱨ ᱱᱚᱣᱟ ᱠᱷᱟᱹᱛᱤᱨ ᱵᱷᱟᱨᱥᱟᱢᱢᱚ ᱦᱟᱱᱛᱮ ᱱᱟᱛᱮᱜᱼᱟ ᱟᱨ ᱱᱚᱣᱟ ᱠᱷᱟᱹᱛᱤᱨ ᱵᱷᱩᱪᱟᱞ ᱦᱩᱭᱩᱜᱼᱟ᱾ ᱡᱮᱞᱮᱠᱟ 1949 ᱥᱟᱞ ᱨᱮ ᱞᱟᱦᱳᱨ ᱨᱮᱱᱟᱜ ᱵᱷᱩᱢᱤᱠᱚᱢᱯᱚ᱾ ᱚᱛ ᱵᱷᱤᱛᱤᱨ ᱨᱮ ᱟᱹᱰᱤ ᱡᱟᱹᱥᱛᱤ ᱮᱞᱟᱝ ᱠᱷᱟᱹᱛᱤᱨ ᱫᱟᱜ ᱟᱨ ᱮᱴᱟᱜ ᱮᱴᱟᱜ ᱯᱚᱫᱟᱨᱛᱷᱚ ᱠᱚ ᱵᱟᱥᱯᱚ ᱨᱮ ᱯᱚᱨᱤᱱᱚᱛᱚᱜᱼᱟ᱾ ᱱᱚᱣᱟ ᱵᱟᱥᱯᱚ ᱵᱟᱦᱨᱮ ᱚᱰᱚᱠᱚᱜ ᱞᱟᱹᱜᱤᱫ ᱵᱷᱩᱛᱚᱠ ᱨᱮ ᱟᱹᱰᱤ ᱡᱳᱨ ᱪᱟᱯ ᱮ ᱛᱮᱭᱟᱨᱟ ᱟᱨ ᱱᱚᱣᱟ ᱠᱷᱟᱹᱛᱤᱨ ᱦᱚᱸ ᱵᱷᱩᱪᱟᱞ ᱦᱩᱭᱩᱜᱼᱟ᱾ ᱠᱟᱥᱴ ᱚᱧᱪᱚᱞ ᱨᱮ ᱵᱷᱳᱣᱢᱚ ᱫᱟᱜ ᱨᱮᱱᱟᱜ ᱠᱷᱚᱭ ᱠᱟᱹᱢᱤ ᱠᱷᱟᱹᱛᱤᱨ ᱚᱛ ᱵᱷᱤᱛᱤᱨ ᱨᱮ ᱠᱷᱚᱸᱜᱚᱨ ᱥᱮ ᱜᱚᱦᱚᱵᱚᱨ ᱛᱮᱭᱟᱨᱚᱜᱼᱟ ᱟᱨ ᱱᱚᱣᱟ ᱜᱚᱦᱚᱵᱚᱨ ᱨᱮᱱᱟᱜ ᱪᱷᱟᱫᱽ ᱫᱷᱟᱥᱟᱣ ᱧᱩᱨᱩᱜ ᱞᱮᱱᱠᱷᱟᱱ ᱵᱷᱩᱪᱟᱞ ᱦᱩᱭ ᱫᱟᱲᱮᱭᱟᱜᱼᱟ᱾ ᱯᱟᱨᱵᱚᱛᱛᱚ ᱚᱧᱪᱚᱞ ᱨᱮ ᱟᱹᱰᱤ ᱦᱟᱯᱲᱟᱜ ᱦᱟᱯᱲᱟᱜ ᱵᱚᱨᱚᱯᱷ ᱨᱮᱱᱟᱜ ᱴᱩᱠᱨᱟᱹ ᱯᱟᱨᱵᱚᱛ ᱨᱮᱱᱟᱜ ᱰᱷᱟᱞ ᱵᱚᱨᱟᱵᱚᱨ ᱞᱟᱛᱟᱨ ᱥᱮᱫ ᱜᱩᱰᱨᱟᱹᱣ ᱧᱩᱨᱩᱜᱼᱟ᱾ ᱱᱚᱣᱟ ᱠᱷᱟᱹᱛᱤᱨ ᱦᱚᱸ ᱵᱷᱩᱪᱟᱞ ᱦᱩᱭ ᱫᱟᱲᱮᱭᱟᱜᱼᱟ, ᱡᱮᱞᱮᱠᱟ ᱯᱮᱨᱩ ᱨᱮᱱᱟᱜ ᱵᱷᱩᱪᱟᱞ 1970 ᱥᱟᱞ ᱨᱮ᱾ ᱥᱟᱹᱢᱩᱫ ᱨᱮᱱᱟᱜ ᱥᱳᱨ ᱥᱳᱯᱳᱨ ᱨᱮ ᱡᱟᱭᱜᱟ ᱠᱚᱨᱮ ᱦᱚᱸ ᱥᱟᱹᱢᱩᱫ ᱨᱮᱱᱟᱜ ᱰᱷᱮᱣ ᱟᱹᱰᱤ ᱡᱳᱨ ᱛᱮ ᱛᱟᱯᱟᱠᱤᱡ ᱞᱮᱱᱠᱷᱟᱱ ᱦᱚᱸ ᱵᱷᱩᱪᱟᱞ ᱦᱩᱭ ᱫᱟᱲᱮᱭᱟᱜᱼᱟ᱾ ᱟᱹᱰᱤ ᱥᱮᱬᱟ ᱥᱮᱬᱟ ᱩᱞᱠᱟ ᱡᱩᱫᱤ ᱵᱚᱥᱢᱚᱛᱟ ᱨᱮᱠᱚ ᱧᱩᱨᱩᱜᱼᱟ, ᱛᱚᱵᱮ ᱠᱷᱟᱱ ᱤᱱᱟᱹ ᱠᱷᱟᱹᱛᱤᱨ ᱦᱚᱸ ᱵᱷᱩᱪᱟᱞ ᱦᱩᱭ ᱫᱟᱲᱮᱭᱟᱜᱼᱟ᱾ ᱟᱹᱰᱤ ᱥᱮᱬᱟ ᱧᱚᱜ ᱡᱚᱞᱚᱯᱨᱚᱯᱟᱛ ᱠᱷᱚᱱᱟᱜ ᱟᱹᱰᱤ ᱡᱟᱹᱥᱛᱤ ᱧᱚᱜ ᱫᱟᱜ ᱪᱮᱛᱟᱱ ᱠᱷᱚᱱᱟᱜ ᱞᱟᱛᱟᱨ ᱨᱮ ᱧᱩᱨᱦᱟᱹ ᱞᱮᱱᱠᱷᱟᱱ ᱦᱚᱸ ᱵᱷᱩᱪᱟᱞ ᱦᱩᱭ ᱫᱟᱲᱮᱭᱟᱜᱼᱟ᱾ ᱟᱨ ᱠᱨᱤᱛᱛᱤᱢ ᱠᱟᱨᱚᱱ ᱠᱚᱫᱚ ᱱᱟᱹᱭ ᱵᱟᱝᱠᱷᱟᱱ ᱜᱟᱰᱟ ᱨᱮ ᱛᱚᱞ ᱠᱟᱛᱮᱫ ᱵᱟᱸᱫᱷ ᱵᱮᱱᱟᱣ ᱞᱮᱠᱷᱟᱱ ᱟᱹᱛᱷᱟᱹᱱ ᱫᱟᱜ ᱯᱩᱸᱡᱤ ᱛᱟᱦᱮᱱᱟ, ᱯᱩᱸᱡᱤ ᱫᱟᱜ ᱨᱮᱱᱟᱜ ᱪᱟᱯ ᱛᱮᱦᱚᱸ ᱵᱷᱩᱪᱟᱞ ᱦᱩᱭ ᱫᱟᱲᱮᱭᱟᱜᱼᱟ᱾ ᱡᱮᱞᱮᱠᱟ 1967 ᱥᱟᱞ ᱨᱮ ᱢᱚᱦᱟᱨᱟᱥᱴᱨᱚ ᱨᱮᱱᱟᱜ ᱠᱚᱭᱱᱟ ᱵᱟᱸᱫᱷ ᱨᱮᱦᱚᱸ ᱯᱩᱸᱡᱤ ᱫᱟᱜ ᱥᱮ ᱛᱚᱞ ᱛᱚᱸᱵᱟ ᱫᱟᱜ ᱨᱮᱱᱟᱜ ᱪᱟᱯ ᱛᱮ ᱵᱷᱩᱪᱟᱞ ᱦᱩᱭ ᱞᱮᱱᱟ᱾ ᱯᱟᱨᱚᱢᱟᱱᱚᱵᱤᱠ ᱵᱳᱢᱟ ᱨᱮᱱᱟᱜ ᱫᱟᱲᱮ ᱵᱤᱰᱟᱹᱣ ᱞᱟᱹᱜᱤᱫ ᱚᱛ ᱞᱟᱛᱟᱨ ᱨᱮ ᱯᱟᱨᱚᱢᱟᱱᱚᱵᱤᱠ ᱵᱳᱢᱟ ᱚᱴᱮᱡ ᱞᱮᱠᱷᱟᱱ ᱦᱚᱸ ᱵᱷᱩᱪᱟᱞ ᱦᱩᱭ ᱫᱟᱲᱮᱭᱟᱜᱼᱟ᱾ ᱡᱮᱞᱮᱠᱟ 1974 ᱥᱟᱞ ᱟᱨ 1999 ᱥᱟᱞ ᱨᱮ ᱨᱟᱡᱚᱥᱛᱷᱟᱱ ᱨᱮᱱᱟᱜ ᱯᱳᱠᱷᱨᱟᱱ ᱨᱮ ᱯᱟᱨᱚᱢᱟᱱᱚᱵᱤᱠ ᱵᱳᱢᱟ ᱚᱴᱮᱡ ᱠᱷᱟᱹᱛᱤᱨ ᱵᱷᱩᱪᱟᱞ ᱦᱩᱭ ᱞᱮᱱᱟ᱾ ᱚᱛ ᱞᱟᱛᱟᱨ ᱠᱷᱚᱱᱟᱜ ᱠᱷᱚᱱᱤᱡᱽ ᱯᱚᱫᱟᱨᱛᱷᱚ ᱞᱟ ᱠᱟᱛᱮᱫ ᱨᱟᱠᱟᱵ ᱞᱮᱠᱷᱟᱱ ᱜᱚᱦᱵᱚᱨ ᱛᱮᱭᱟᱨᱚᱜᱼᱟ ᱥᱮ ᱠᱷᱚᱸᱜᱚᱨ ᱛᱮᱭᱟᱨᱚᱜᱼᱟ, ᱟᱨ ᱱᱚᱣᱟ ᱠᱷᱚᱸᱜᱚᱨ ᱥᱮ ᱜᱚᱦᱵᱚᱨ ᱫᱷᱟᱥᱟᱣ ᱧᱩᱨᱦᱟᱹ ᱞᱮᱱᱠᱷᱟᱱ ᱦᱚᱸ ᱵᱷᱩᱪᱟᱞ ᱦᱩᱭ ᱫᱟᱲᱮᱭᱟᱜᱼᱟ᱾ ᱯᱟᱨᱵᱚᱛᱛᱚ ᱮᱞᱟᱠᱟ ᱨᱮ ᱨᱮᱞ ᱦᱚᱨ, ᱥᱚᱲᱚᱠ ᱦᱚᱨ ᱟᱨ ᱥᱩᱲᱚᱝᱜᱚ ᱛᱮᱭᱟᱨ ᱞᱟᱹᱜᱤᱫ ᱰᱤᱱᱟᱢᱟᱭᱤᱴ ᱵᱤᱥᱯᱷᱳᱨᱚᱱ ᱠᱚᱨᱟᱣ ᱦᱩᱭᱩᱜᱼᱟ, ᱟᱨ ᱚᱱᱟ ᱠᱷᱟᱹᱛᱤᱨ ᱦᱚᱸ ᱵᱷᱩᱪᱟᱞ ᱦᱩᱭ ᱫᱟᱲᱮᱭᱟᱜᱼᱟ᱾ ᱱᱚᱝᱠᱟ ᱟᱹᱰᱤ ᱟᱭᱢᱟ ᱠᱟᱨᱚᱱ ᱠᱷᱟᱹᱛᱤᱨ ᱜᱮ ᱵᱷᱩᱪᱟᱞ ᱦᱩᱭᱩᱜᱼᱟ᱾ ᱱᱤᱛᱚᱜ ᱵᱚᱱ ᱧᱮᱞ ᱞᱮᱜᱮ, ᱱᱚᱣᱟ ᱵᱷᱩᱪᱟᱞ ᱪᱤᱠᱟᱹᱛᱮ ᱠᱚᱢᱟᱣ ᱜᱟᱱᱚᱜᱼᱟ᱾ ᱱᱚᱣᱟ ᱵᱷᱩᱪᱟᱞ ᱫᱚ ᱟᱹᱰᱤ ᱜᱮ ᱵᱚᱛᱚᱨᱟᱱ ᱯᱨᱚᱠᱨᱤᱛᱤ ᱨᱮᱱᱟᱜ ᱜᱷᱚᱴᱚᱱᱟ ᱠᱟᱱᱟ᱾ ᱵᱷᱩᱪᱟᱞ ᱠᱚᱢᱟᱣ ᱥᱮ ᱴᱮᱠᱟᱣ ᱫᱟᱨᱟᱢ ᱫᱚ ᱩᱱᱟᱹᱜ ᱟᱞᱜᱟ ᱠᱟᱹᱢᱤ ᱫᱚ ᱵᱟᱝ ᱠᱟᱱᱟ᱾ ᱮᱱᱛᱮ ᱨᱮᱦᱚᱸ ᱡᱩᱫᱤ ᱡᱟᱯᱟᱱ ᱫᱤᱥᱚᱢ ᱥᱮᱫ ᱵᱚᱱ ᱧᱮᱞᱟ, ᱟᱹᱰᱤ ᱩᱱᱱᱚᱛᱚ ᱟᱨ ᱱᱟᱣᱟ ᱱᱟᱣᱟ ᱯᱨᱚᱡᱩᱠᱛᱤ ᱵᱮᱵᱚᱦᱟᱨ ᱠᱟᱛᱮ ᱵᱷᱩᱪᱟᱞ ᱴᱮᱠᱟᱣ ᱫᱟᱨᱟᱢ ᱥᱮ ᱪᱤᱠᱟᱹᱛᱮ ᱠᱚᱢ ᱜᱟᱱᱚᱜᱼᱟ, ᱚᱱᱟ ᱠᱚ ᱨᱤᱠᱟᱹᱭ ᱮᱫᱟ, ᱚᱱᱟ ᱜᱮᱵᱚᱱ ᱧᱮᱞᱟ᱾ ᱡᱟᱯᱟᱱ ᱨᱮ ᱵᱮᱥ ᱠᱚᱭᱮᱠ ᱥᱮᱨᱢᱟ ᱫᱷᱩᱨᱤᱭᱟᱹ ᱵᱷᱩᱪᱟᱞ ᱯᱨᱚᱛᱤᱨᱳᱫᱷᱤ ᱵᱷᱚᱵᱚᱱ ᱛᱮᱭᱟᱨ ᱨᱮᱱᱟᱜ ᱠᱟᱹᱢᱤ ᱪᱟᱞᱟᱜ ᱠᱟᱱᱟ᱾ ᱥᱴᱤᱞ ᱵᱤᱢ ᱠᱷᱚᱱᱟᱜ ᱮᱛᱚᱦᱚᱵ ᱠᱟᱛᱮ ᱥᱚᱠᱚᱡ ᱞᱟᱹᱜᱤᱫ ᱰᱤᱡᱟᱭᱤᱱ ᱠᱚᱨᱟᱣ ᱦᱩᱭᱩᱜ ᱠᱟᱱᱟ᱾ ᱠᱨᱚᱥ ᱛᱨᱤᱵᱩᱡᱽ ᱵᱮᱱᱟᱜ ᱠᱟᱱᱟ, ᱡᱟᱦᱟᱸ ᱫᱚ ᱟᱹᱰᱤ ᱡᱟᱹᱥᱛᱤ ᱵᱟᱝ ᱞᱟᱲᱟᱣ ᱠᱟᱛᱮ ᱜᱮ ᱞᱟᱲᱟᱣᱱᱟ ᱨᱮᱱᱟᱜ ᱥᱚᱠᱛᱤ ᱦᱟᱛᱟᱣ ᱫᱟᱲᱮᱭᱟᱜᱼᱟ᱾ ᱠᱨᱚᱥ ᱛᱨᱤᱵᱩᱡᱽ ᱡᱟᱦᱟᱸ ᱵᱮᱱᱟᱜ ᱠᱟᱱᱟ, ᱟᱹᱰᱤ ᱡᱟᱹᱥᱛᱤ ᱫᱟᱲᱮᱭᱟᱱᱟᱜ ᱜᱮᱥ ᱥᱯᱨᱤᱝᱥ, ᱡᱟᱦᱟᱸ ᱫᱚ ᱞᱟᱲᱟᱣᱱᱟᱭ ᱠᱚᱢ ᱡᱳᱨ ᱦᱚᱪᱚᱭᱟ᱾ ᱥᱮᱬᱟ ᱥᱮᱬᱟ ᱵᱤᱞᱰᱤᱝ ᱠᱚᱨᱮ ᱡᱚᱴᱤᱞ ᱥᱯᱨᱤᱝ ᱥᱴᱨᱟᱠᱪᱟᱨ ᱠᱚ ᱢᱤᱫᱴᱟᱝ ᱢᱟᱨᱟᱝ ᱳᱡᱚᱱ ᱨᱮ ᱯᱩᱸᱡᱤ ᱠᱟᱛᱮ ᱠᱚ ᱫᱚᱦᱚᱭᱟ ᱟᱨ ᱚᱱᱟ ᱫᱚ ᱯᱩᱨᱟᱹᱯᱩᱨᱤ ᱜᱮ ᱪᱮᱛᱟᱱ ᱨᱮ ᱛᱟᱦᱮᱱᱟ᱾ ᱱᱚᱣᱟ ᱨᱮᱱᱟᱜ ᱫᱷᱟᱨᱚᱱᱟ ᱫᱚ ᱱᱚᱣᱟ ᱠᱟᱱᱟ, ᱵᱤᱞᱰᱤᱝ ᱡᱚᱠᱷᱚᱱ ᱞᱟᱲᱟᱣ ᱮᱛᱚᱦᱚᱵᱚᱜᱼᱟ, ᱩᱱᱫᱚ ᱚᱱᱟ ᱳᱡᱚᱱ ᱟᱹᱰᱤ ᱠᱚᱢ ᱜᱮ ᱞᱟᱲᱟᱜᱼᱟ ᱟᱨ ᱵᱟᱝᱠᱷᱟᱱ ᱚᱱᱟ ᱵᱤᱞᱰᱤᱝ ᱨᱮᱱᱟᱜ ᱞᱟᱲᱟᱣᱱᱟᱭ ᱠᱚᱢ ᱦᱚᱪᱚᱭᱟ᱾ ᱡᱟᱯᱟᱱ ᱚᱛ ᱞᱟᱛᱟᱨ ᱨᱮ ᱴᱳᱠᱤᱭᱳ ᱨᱮᱱᱟᱜ ᱪᱟᱹᱨᱤᱭᱟᱹ ᱯᱟᱦᱴᱟ ᱨᱮᱜᱮ ᱵᱚᱞᱚᱭ ᱵᱮᱱᱟᱣ ᱨᱮᱱᱟᱜ ᱠᱟᱹᱢᱤ ᱛᱚᱨᱟᱣ ᱮᱫᱟᱭ, ᱡᱟᱦᱟᱸ ᱫᱚ ᱵᱷᱩᱪᱟᱹᱲ ᱨᱮᱱᱟᱜ ᱞᱟᱲᱟᱣᱱᱟ ᱥᱟᱵ ᱜᱟᱱᱚᱜᱼᱟ ᱟᱨ ᱵᱟᱝᱠᱷᱟᱱ ᱥᱟᱦᱟ ᱜᱟᱱᱚᱜᱼᱟ᱾ ᱱᱚᱣᱟ ᱠᱷᱟᱹᱛᱤᱨ ᱚᱱᱟ ᱥᱚᱦᱚᱨ ᱨᱮ ᱵᱷᱩᱪᱟᱞ ᱨᱮᱱᱟᱜ ᱯᱨᱚᱵᱷᱟᱵᱽ ᱠᱚᱢᱡᱳᱨᱤ ᱜᱟᱱᱚᱜᱼᱟ᱾ ᱯᱷᱚᱞᱴ ᱞᱟᱭᱤᱱ ᱨᱮ ᱵᱤᱥᱯᱷᱳᱨᱚᱱ ᱵᱮᱵᱷᱟᱨ ᱠᱟᱛᱮ ᱚᱱᱟ ᱨᱮᱱᱟᱜ ᱴᱨᱮᱥ ᱟᱹᱰᱤ ᱞᱚᱜᱚᱱ ᱚᱰᱚᱠ ᱜᱤᱰᱤ ᱨᱮᱱᱟᱜ ᱯᱚᱨᱤᱠᱠᱷᱟ ᱱᱤᱨᱤᱠᱠᱷᱟ ᱠᱚᱨᱟᱣ ᱦᱩᱭ ᱟᱠᱟᱱᱟ, ᱡᱟᱦᱟᱸ ᱫᱚ ᱢᱤᱫᱴᱟᱝ ᱢᱟᱨᱟᱝ ᱵᱷᱩᱪᱟᱞ ᱵᱚᱫᱚᱞ ᱛᱮ ᱟᱹᱰᱤ ᱜᱚᱴᱟᱝ ᱦᱩᱰᱤᱧ ᱦᱩᱰᱤᱧ ᱵᱷᱩᱪᱟᱞ ᱛᱮᱭᱟᱨᱚᱜᱼᱟ ᱟᱨ ᱱᱚᱣᱟ ᱠᱷᱟᱹᱛᱤᱨ ᱠᱷᱚᱭ ᱠᱷᱚᱛᱤ ᱦᱚᱸ ᱠᱚᱢᱟᱣ ᱜᱟᱱᱚᱜᱼᱟ᱾ ᱡᱟᱯᱟᱱ ᱨᱮ 2011 ᱥᱟᱞ ᱨᱮ ᱟᱹᱰᱤ ᱢᱟᱨᱟᱝ ᱢᱤᱫᱴᱟᱝ ᱵᱷᱩᱪᱟᱞ ᱦᱩᱭ ᱞᱮᱱᱟ, ᱮᱱᱛᱮ ᱨᱮᱦᱚᱸ ᱩᱱᱟᱹᱜ ᱠᱷᱚᱭ ᱠᱷᱚᱛᱤ ᱜᱮ ᱵᱟᱝ ᱦᱩᱭ ᱟᱠᱟᱱᱟ᱾ ᱦᱚᱲ ᱠᱚ ᱟᱹᱰᱤ ᱞᱟᱦᱟ ᱠᱷᱚᱱᱟᱜ ᱜᱮ ᱥᱚᱪᱮᱛᱚᱱ ᱠᱚ ᱛᱟᱦᱮᱸ ᱠᱟᱱᱟ, ᱫᱷᱚᱝᱥᱟᱵᱚᱥᱮᱥ ᱪᱤᱠᱟᱹᱛᱮ ᱮᱲᱟᱣ ᱜᱟᱱᱚᱜᱼᱟ᱾ ᱠᱟᱨᱚᱱ ᱤᱥᱠᱩᱞ ᱨᱮ ᱱᱚᱣᱟ ᱤᱫᱤ ᱠᱟᱛᱮ ᱟᱭᱢᱟ ᱥᱮᱪᱮᱫ ᱠᱚ ᱧᱟᱢ ᱟᱠᱟᱫᱟ ᱟᱨ ᱱᱟᱦᱟᱜ ᱦᱟᱭᱣᱮ ᱠᱚᱦᱚᱸ ᱵᱷᱩᱪᱟᱞ ᱯᱨᱚᱛᱤᱨᱳᱫᱷᱤ ᱵᱮᱱᱟᱣ ᱟᱠᱟᱱᱟ, ᱡᱟᱦᱟᱸ ᱠᱷᱟᱹᱛᱤᱨ ᱱᱮᱛᱟᱨ ᱫᱚ ᱡᱟᱯᱟᱱ ᱨᱮ ᱩᱱᱟᱹᱜ ᱦᱚᱲ ᱠᱚᱦᱚᱸ ᱩᱱᱟᱹᱜ ᱫᱚ ᱵᱟᱝ ᱠᱚ ᱜᱩᱡᱩᱜ ᱠᱟᱱᱟ ᱟᱨ ᱟᱦᱚᱛᱚ ᱦᱚᱲ ᱥᱚᱝᱠᱷᱟ ᱦᱚᱸ ᱟᱹᱰᱤ ᱠᱚ ᱠᱚᱢ ᱜᱮᱭᱟ᱾ ᱟᱸᱡᱚᱢ ᱠᱮᱫ ᱛᱟᱵᱚᱱᱟᱯᱮ ᱯᱨᱚᱠᱤᱛᱤ ᱨᱮᱭᱟᱜ ᱫᱷᱟᱱᱫᱟᱥᱮᱨ ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤ ᱠᱮᱫᱟᱭ ᱛᱩᱯᱷᱟᱱ ᱦᱟᱸᱥᱫᱟ᱾ ᱪᱮᱫ ᱟᱢ ᱫᱚ ᱱᱤᱡᱚᱨ ᱟᱠᱟᱱ ᱢᱤᱫ ᱵᱷᱳᱴᱟᱨ ᱠᱟᱱᱟᱢ? ᱵᱷᱳᱴ ᱦᱤᱞᱳᱜ ᱵᱷᱳᱴ ᱟᱛᱟᱝ ᱛᱟᱞᱢᱟ ᱨᱮ ᱟᱢ ᱫᱚ ᱦᱩᱭᱤᱞ ᱪᱮᱭᱟᱨ ᱞᱟᱹᱜᱤᱫ ᱛᱮᱢ ᱟᱨᱫᱟᱥ ᱟᱠᱟᱱ ᱛᱮ? ᱦᱩᱭᱤᱞ ᱪᱮᱭᱟᱨ ᱞᱟᱹᱜᱤᱫ ᱛᱮ ᱟᱨᱫᱟᱥ ᱞᱟᱹᱜᱤᱫ ᱛᱮᱦᱮᱧ ᱜᱮ ᱰᱟᱣᱩᱱᱞᱳᱰ ᱢᱮ ᱥᱟᱠᱥᱟᱢ ECI app. ᱱᱤᱡᱚᱨ ᱟᱠᱟᱱ ᱟᱨ PWD ᱵᱷᱳᱴᱟᱨ ᱠᱚ ᱞᱟᱹᱜᱤᱫ ᱛᱮ ᱵᱟᱪᱷᱚᱱ ᱠᱚᱢᱤᱥᱚᱱ ᱦᱚᱛᱮᱛᱮ ᱵᱮᱱᱟᱣ ᱟᱠᱟᱱᱟ ᱢᱤᱫ ᱠᱷᱟᱥ ᱮᱯ᱾ ᱥᱟᱠᱥᱟᱢ ᱮᱯ ᱫᱟᱨᱟᱭ ᱛᱮ ᱦᱩᱭᱤᱞ ᱪᱮᱭᱟᱨ ᱟᱨᱫᱟᱥᱚᱜ ᱞᱟᱹᱜᱤᱫ ᱛᱮ ᱛᱮᱦᱮᱧ ᱜᱮ ᱰᱟᱣᱩᱱᱞᱳᱰ ᱢᱮ ECI app. ᱥᱟᱠᱥᱟᱢ ᱮᱯ ᱫᱟᱨᱟᱭ ᱛᱮ ᱦᱩᱭᱤᱞ ᱪᱮᱭᱟᱨ ᱟᱨᱫᱟᱥ ᱞᱮᱱᱠᱷᱟᱱ ᱵᱷᱳᱴ ᱟᱛᱟᱝ ᱛᱟᱞᱢᱟ ᱨᱮ ᱵᱟᱪᱷᱚᱱ ᱠᱚᱢᱤᱥᱚᱱ ᱫᱚ ᱟᱢ ᱞᱟᱹᱜᱤᱫ ᱛᱮ ᱦᱩᱭᱤᱞ ᱪᱮᱭᱟᱨ ᱨᱮᱱᱟᱜ ᱵᱚᱱᱫᱮᱡ ᱮ ᱫᱚᱦᱚᱭᱟ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 5 ᱴᱟᱲᱟᱝ 30 ᱴᱤᱲᱤᱡ ᱚᱠᱛᱚ ᱨᱮ ᱟᱸᱡᱚᱢᱟᱯᱮ ᱜᱟᱭᱟᱱ ᱥᱮᱪᱮᱫ ᱟᱹᱭᱫᱟᱹᱨ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱱᱤᱞᱢᱚᱱᱤ ᱦᱮᱢᱵᱽᱨᱚᱢᱟᱜ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱧᱩᱢᱟᱱᱟᱜ ᱵᱟᱦᱟ ᱥᱟᱸᱫᱮᱥ᱾ ᱥᱟᱯᱲᱟᱣ ᱨᱮᱫᱚ ᱞᱚᱵᱟ ᱢᱩᱨᱢᱩ ᱟᱨ ᱥᱟᱶᱛᱮᱱ ᱠᱚ᱾ ᱢᱩᱪᱟᱹᱫ ᱨᱮᱫᱚ ᱥᱮᱨᱮᱧ ᱯᱮ ᱟᱸᱡᱚᱢᱟ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱟᱸᱡᱚᱢ ᱠᱮᱫ ᱛᱟᱵᱚᱱᱟᱯᱮ ᱞᱟᱜᱽᱲᱮ ᱥᱮᱨᱮᱧ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾